ᱚ ᱦᱟᱭ ᱜᱟᱛᱮ ᱨᱮ, ᱚᱠᱟ ᱥᱤᱧ ᱚᱠᱟ ᱧᱤᱫᱟᱹ ᱵᱟᱝ ᱤᱧ ᱴᱷᱤᱠᱟᱹᱭᱟ᱾ ᱟᱢᱟᱜ ᱥᱤᱵᱤᱞ ᱫᱩᱞᱟᱹᱲ ᱛᱮᱜᱮ, ᱚ ᱦᱟᱭ ᱜᱟᱛᱮ ᱨᱮ, ᱱᱚᱣᱟ ᱢᱚᱱᱮ ᱡᱤᱣᱤ ᱠᱚᱜᱮ ᱵᱩᱜᱤ ᱟᱹᱭᱠᱟᱹᱣᱟ᱾ ᱱᱟᱥᱮ ᱢᱮᱫ ᱫᱟᱜ ᱡᱚᱨᱚᱜ ᱠᱟᱱᱟ ᱠᱩᱥᱤ ᱛᱮ᱾ ᱟᱢᱤᱧ ᱧᱟᱢ ᱠᱟᱫ ᱢᱮ ᱡᱚᱠᱷᱚᱱ ᱤᱧ ᱫᱚ ᱥᱟᱹᱨᱤ ᱛᱮ᱾ ᱡᱤᱭᱚᱱ ᱨᱮᱱᱟᱜ ᱱᱚᱣᱟ ᱥᱟᱹᱜᱟᱹᱭ ᱡᱚᱲᱟᱣ ᱛᱟᱦᱮᱱᱟ ᱜᱟᱛᱮ ᱜᱚ ᱡᱤᱭᱚᱱ᱾ ᱡᱤᱭᱚᱱ ᱨᱮᱱᱟᱜ ᱱᱚᱣᱟ ᱥᱟᱹᱜᱟᱹᱭ ᱡᱚᱲᱟᱣ ᱛᱟᱦᱮᱱᱟ ᱜᱟᱛᱮ ᱜᱚ ᱥᱟᱹᱜᱟᱹᱭ᱾ ᱦᱮᱞᱳ, ᱦᱟᱭ ᱜᱟᱛᱮ ᱠᱚ ᱥᱟᱱᱟᱢ ᱠᱚ, ᱜᱩᱰ ᱟᱯᱷᱴᱟᱨᱱᱩᱱ ᱥᱟᱱᱟᱢ ᱠᱚ, ᱞᱟᱥᱟᱲᱦᱮᱫ ᱜᱚᱰ ᱡᱚᱦᱟᱨ᱾ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱦᱚᱸ ᱠᱟᱛᱮ ᱚᱱᱠᱟ ᱜᱮ ᱦᱟᱸᱜ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱰᱮ ᱞᱳᱠᱮᱥᱚᱱ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱚᱠᱟ ᱡᱟᱭᱜᱟ ᱨᱮ ᱦᱟᱸᱜ ᱤᱧ ᱦᱮᱡ ᱥᱮᱴᱮᱨ ᱟᱠᱟᱱᱟ ᱢᱮᱱᱛᱮ᱾ ᱟᱨ ᱤᱧ ᱮᱠᱞᱟ ᱫᱚ ᱵᱟᱝᱟ, ᱤᱧ ᱥᱟᱶ ᱨᱮ ᱟᱨᱦᱚᱸ ᱵᱟᱨ ᱦᱚᱲ ᱱᱟᱦᱟᱜ ᱢᱮᱱᱟᱜ ᱠᱤᱱᱟ᱾ ᱛᱚ ᱚᱠᱚᱭ ᱛᱟᱹᱠᱤᱱ ᱢᱮᱱᱟᱜ ᱠᱤᱱᱟ, ᱛᱟᱺᱜᱤ ᱛᱟᱲᱟᱜ ᱨᱮ ᱛᱟᱦᱮᱸ ᱠᱚᱜ ᱢᱟ, ᱦᱮᱸ ᱪᱮ᱾ ᱟᱨ ᱛᱮᱦᱮᱧ ᱱᱟᱦᱟᱜ ᱵᱚ ᱥᱮᱴᱮᱨ ᱟᱠᱟᱱᱟ ᱱᱚᱜᱼᱚᱭ ᱨᱟᱭᱨᱚᱝᱯᱩᱨ ᱜᱟᱲ ᱵᱟᱡᱟᱨ, ᱦᱮᱸ ᱪᱮ᱾ ᱛᱚ ᱱᱚᱣᱟ ᱱᱟᱦᱟᱜ ᱵᱞᱚᱠ ᱯᱚᱲᱤᱭᱟ ᱨᱮ ᱦᱮᱱᱟᱜ ᱵᱚᱱᱟ᱾ ᱛᱚ ᱱᱚᱜᱼᱚᱭ ᱱᱟᱦᱟᱜ ᱨᱚᱛᱷᱚ ᱥᱮᱴᱮᱨᱚᱜ ᱠᱟᱱᱟ 16 ᱛᱟᱹᱨᱤᱠᱷ ᱠᱷᱚᱱ ᱨᱚᱛᱷᱚ, ᱦᱮᱸ ᱪᱮ, ᱥᱴᱟᱨᱴᱤᱝ᱾ ᱟᱨ ᱱᱤᱛᱚᱜ ᱫᱚᱠᱟᱱ ᱵᱟᱡᱟᱨ ᱠᱚ ᱯᱩᱨᱟᱹ ᱠᱚ ᱟᱹᱜᱩ ᱟᱠᱟᱜᱼᱟ᱾ ᱟᱨ ᱦᱚᱸ ᱠᱟᱛᱮ ᱠᱚ ᱡᱟᱦᱟᱸᱭ ᱠᱚ ᱱᱟᱜ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱢᱟ, ᱦᱮᱸ ᱪᱮ᱾ ᱟᱞᱮ ᱥᱟᱶᱛᱮ ᱟᱯᱮ ᱦᱚᱸ ᱯᱩᱨᱟᱹ ᱯᱷᱩᱞ ᱮᱱᱡᱚᱭ ᱢᱟ᱾ ᱟᱨ ᱛᱮᱦᱮᱧ ᱦᱟᱸᱜ ᱱᱚᱜᱼᱚ ᱱᱚᱝᱠᱟ ᱴᱟᱭᱤᱢ ᱞᱮ ᱧᱟᱢ ᱧᱚᱜ ᱟᱠᱟᱫ ᱛᱮ ᱱᱟᱦᱟᱜ ᱦᱮᱡ ᱥᱮᱴᱮᱨ ᱦᱩᱭ ᱟᱠᱟᱱᱟ᱾ ᱟᱨ ᱢᱤᱫᱴᱟᱝ ᱠᱟᱹᱢᱤ ᱦᱚᱸ ᱛᱟᱦᱮᱸ ᱠᱟᱱᱟ, ᱚᱱᱟ ᱠᱟᱹᱢᱤ ᱞᱟᱹᱜᱤᱫ ᱛᱮᱦᱚᱸ ᱞᱮ ᱦᱮᱡ ᱥᱮᱴᱮᱨ ᱟᱠᱟᱱᱟ᱾ ᱛᱚ ᱚᱠᱟ ᱨᱮ ᱱᱟᱦᱟᱜ ᱪᱮᱫ ᱠᱟᱹᱢᱤ ᱛᱟᱞᱮ ᱢᱮᱱᱟᱜᱼᱟ, ᱚᱱᱛᱮ ᱦᱚᱸ ᱱᱟᱦᱟᱜ ᱞᱮ ᱥᱮᱱᱚᱜᱼᱟ᱾ ᱛᱚ ᱚᱱᱛᱮ ᱦᱚᱸ ᱱᱟᱦᱟᱜ ᱤᱧ ᱫᱮᱠᱷᱟᱣ ᱟᱵᱚᱱᱟ᱾ ᱛᱚ ᱛᱮᱦᱮᱧ ᱱᱚᱜᱼᱚᱭ ᱱᱟᱦᱟᱜ ᱵᱞᱚᱠ ᱯᱚᱲᱤᱭᱟ ᱨᱮ ᱦᱮᱱᱟᱜ ᱵᱚᱱᱟ, ᱫᱚᱠᱟᱱ ᱵᱟᱡᱟᱨ ᱠᱚ ᱟᱹᱰᱤ ᱟᱭᱢᱟ ᱠᱚ ᱟᱹᱜᱩ ᱟᱠᱟᱫᱼᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱯᱩᱨᱟᱹ ᱠᱚ ᱪᱟᱹᱞᱩ ᱟᱠᱟᱫ ᱵᱮᱱᱟᱣ᱾ ᱟᱨ ᱱᱚᱛᱮ ᱦᱚᱸ᱾ ᱛᱚ ᱚᱱᱟ ᱢᱟᱲᱟᱝ ᱨᱮ ᱱᱚᱰᱮ ᱟᱨᱦᱚᱸ ᱵᱟᱨ ᱦᱚᱲ ᱢᱮᱱᱫᱚ ᱢᱮᱰᱟᱢ ᱛᱟᱹᱠᱤᱱ ᱢᱮᱱᱟᱜ ᱠᱤᱱᱟ ᱛᱟᱵᱚ, ᱴᱷᱤᱠ ᱜᱮᱭᱟ? ᱥᱟᱱᱟᱢ ᱠᱚ ᱡᱚᱦᱟᱨ ᱜᱮ᱾ ᱟᱨ ᱛᱮᱦᱮᱧ ᱚᱠᱟ ᱨᱮ ᱱᱟᱦᱟᱜ ᱵᱚ ᱦᱮᱡ ᱟᱠᱟᱱᱟ ᱢᱟᱥᱮ? ᱨᱟᱭᱨᱚᱝᱯᱩᱨ᱾ ᱟᱪᱪᱷᱟ, ᱟᱪᱪᱷᱟ᱾ ᱟᱫᱚ ᱛᱮᱦᱮᱧ ᱫᱚ ᱱᱟᱦᱟᱜ ᱮᱦᱚᱵ ᱛᱟᱞᱮ ᱱᱚᱣᱟ ᱵᱞᱚᱠ ᱯᱚᱲᱤᱭᱟ ᱫᱚ ᱧᱮᱧᱮᱞ ᱞᱮᱠᱟ ᱜᱮ ᱱᱟᱦᱟᱜ ᱞᱮ ᱦᱮᱡ ᱟᱠᱟᱱᱟ ᱵᱟᱪᱮ, ᱦᱮᱸ? ᱛᱚ ᱪᱮᱫ ᱞᱮᱠᱟ ᱫᱚᱠᱟᱱ ᱵᱟᱡᱟᱨ ᱠᱚ ᱱᱟᱦᱟᱜ ᱠᱚ ᱟᱹᱜᱩᱭᱮᱫᱼᱟ, ᱪᱮᱫ ᱞᱮᱠᱟ ᱥᱟᱯᱟᱵ ᱠᱚᱠᱚ ᱟᱹᱜᱩ ᱟᱠᱟᱫᱼᱟ᱾ ᱛᱚ ᱛᱮᱦᱮᱧ ᱫᱚ ᱱᱟᱦᱟᱜ ᱛᱟᱵᱚ ᱟᱹᱣᱨᱤ ᱠᱚ ᱚᱰᱚᱠᱟ, ᱢᱟᱱᱮ ᱵᱮᱱᱟᱣ ᱨᱮ ᱯᱩᱨᱟᱹ ᱠᱚ ᱪᱟᱹᱞᱩ ᱟᱠᱟᱫ ᱵᱟᱪᱮ? ᱦᱳᱭ᱾ ᱛᱚ ᱪᱮᱫ ᱞᱮᱠᱟᱢ ᱵᱩᱡᱷᱟᱹᱣᱟ, ᱱᱤᱭᱟᱹ ᱫᱷᱟᱣ ᱢᱟᱨᱟᱝ ᱫᱷᱟᱨᱟ ᱮᱨᱤᱭᱟ ᱛᱮᱠᱚ ᱵᱮᱱᱟᱣᱮᱫᱼᱟ ᱪᱮ ᱢᱟᱲᱟᱝ ᱤᱱᱟᱹᱜ ᱛᱮᱜᱮ? ᱢᱟᱨᱟᱝ ᱫᱷᱟᱨᱟ ᱜᱮ᱾ ᱢᱟᱨᱟᱝ ᱫᱷᱟᱨᱟ ᱜᱮ, ᱦᱮᱸ ᱪᱮ? ᱦᱟᱱᱛᱮ ᱠᱚ ᱵᱟᱢ ᱫᱮᱠᱷᱟᱣᱮᱫᱼᱟ? ᱟᱪᱪᱷᱟ, ᱟᱪᱪᱷᱟ, ᱫᱮᱠᱷᱟᱣ ᱠᱚᱣᱟᱞᱟᱝ᱾ ᱟᱨ ᱱᱚᱜᱼᱚᱭ ᱱᱟᱦᱟᱜ ᱜᱚᱰᱟ ᱛᱟᱞᱟ ᱨᱮᱫᱚ ᱯᱷᱟᱸᱠᱟ ᱜᱮᱭᱟ ᱛᱟᱵᱚᱱ ᱦᱟᱸᱜ, ᱦᱮᱸ ᱪᱮ? ᱜᱚᱰᱟ ᱛᱟᱞᱟ ᱨᱮ ᱯᱷᱟᱸᱠᱟ ᱜᱮᱭᱟ, ᱱᱚᱰᱮ ᱫᱚᱠᱟᱱ ᱦᱟᱸᱜ ᱟᱹᱣᱨᱤ ᱠᱚ ᱵᱟᱹᱭᱥᱟᱹᱣᱟ᱾ ᱟᱨ ᱪᱮᱫ ᱠᱚᱢ ᱞᱟᱹᱭ ᱧᱚᱜ ᱟᱠᱚᱣᱟ ᱧᱮᱧᱮᱞ ᱦᱚᱲ ᱱᱤᱭᱟᱹ ᱫᱷᱟᱣ? ᱧᱮᱧᱮᱞ ᱠᱚ ᱦᱤᱡᱩᱜ ᱯᱮ, ᱱᱮᱣᱛᱟ ᱧᱚᱜ ᱠᱚᱢᱮ ᱠᱟᱹᱡ᱾ ᱪᱮᱫ ᱠᱚᱢ ᱞᱟᱹᱭ ᱧᱚᱜ ᱟᱠᱚᱣᱟ, ᱞᱟᱹᱭ ᱢᱮ᱾ ᱪᱮᱫ ᱤᱧ ᱞᱟᱹᱭ ᱟᱠᱚᱣᱟ, ᱡᱚᱛᱚ ᱠᱚᱜᱮ ᱧᱮᱧᱮᱞ ᱦᱤᱡᱩᱜ ᱯᱮ᱾ ᱦᱚᱸ᱾ ᱟᱨ ᱮᱱᱡᱚᱭ ᱤᱫᱤ ᱯᱮ ᱵᱟᱡᱮ᱾ ᱦᱳᱭ᱾ ᱛᱚ ᱴᱷᱤᱠ ᱜᱮᱭᱟ ᱱᱟᱦᱟᱜ, ᱱᱚᱜᱼᱚᱭ ᱥᱮᱴᱮᱨ ᱩᱛᱟᱹᱨ ᱮᱱᱟ ᱟᱹᱰᱤ ᱫᱩᱭᱞᱟᱹ ᱯᱟᱭᱞᱟ ᱜᱮ, ᱢᱮᱱᱫᱚ ᱱᱚᱣᱟ ᱫᱤᱠᱩ ᱯᱚᱨᱚᱵᱽ ᱛᱟᱵᱚ, ᱴᱷᱤᱠ ᱜᱮᱭᱟ, ᱫᱤᱠᱩ ᱯᱚᱨᱚᱵᱽ ᱥᱮᱴᱮᱨ ᱮᱱᱟ᱾ ᱟᱫᱚ ᱟᱹᱞᱤᱧ ᱯᱟᱥᱴᱟ ᱥᱮᱫ ᱠᱷᱚᱱ ᱦᱚᱸ ᱱᱮᱣᱛᱟ ᱛᱟᱦᱮᱱ ᱠᱟᱱᱟ ᱡᱮ ᱥᱮᱴᱮᱨᱚᱜ ᱢᱟ ᱟᱯᱮ ᱦᱚᱸ ᱧᱮᱧᱮᱞ ᱛᱟᱵᱚ, ᱡᱟᱦᱟᱸᱭ ᱠᱚ ᱫᱤᱱ ᱠᱟᱞᱚᱢ ᱵᱟᱵᱚ ᱥᱮᱴᱮᱨ ᱟᱠᱟᱱᱟ, ᱱᱤᱭᱟᱹ ᱫᱷᱟᱣ ᱥᱮᱴᱮᱨ ᱦᱤᱡᱩᱜ ᱢᱟ᱾ ᱟᱨ ᱟᱵᱚᱣᱟᱜ ᱥᱟᱶᱛᱟ ᱥᱚᱢᱟᱡᱽ ᱨᱮᱭᱟᱜ ᱞᱟᱠ ᱞᱟᱠᱪᱟᱨ ᱦᱤᱥᱟᱹᱵ ᱛᱮ ᱵᱟᱝ ᱠᱟᱱ ᱨᱮᱦᱚᱸ, ᱢᱟᱱᱮ ᱮᱱᱡᱚᱭ ᱢᱟ ᱦᱩᱭᱩᱜ ᱜᱮᱭᱟ, ᱦᱮᱸ ᱪᱮ? ᱟᱨ ᱱᱚᱰᱮ ᱜᱚᱴᱟ ᱜᱮ ᱮᱨᱤᱭᱟ ᱧᱮᱞ ᱧᱚᱜ ᱯᱮ ᱛᱟᱵᱚ, ᱱᱚᱛᱮ ᱦᱚᱸ ᱱᱚᱜᱼᱚ ᱱᱚᱝᱠᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱦᱟᱱᱟ ᱢᱩᱪᱟᱹᱫ ᱨᱮᱫᱚ ᱱᱟᱦᱟᱜ ᱛᱟᱵᱚ ᱚᱱᱟ ᱡᱟᱦᱟᱸ ᱠᱩᱧ ᱨᱮ ᱜᱟᱹᱰᱤ ᱠᱚ ᱞᱟᱜᱟᱭᱟ ᱚᱸᱰᱮ ᱠᱟᱱᱟ, ᱟᱨ ᱚᱱᱟ ᱯᱚᱨᱮ ᱫᱚ ᱱᱟᱦᱟᱜ ᱚᱱᱮ ᱴᱨᱮᱱ ᱞᱮᱠᱟᱱᱟᱜ, ᱜᱮᱰᱮ ᱵᱚᱦᱚᱜ ᱞᱮᱠᱟᱱᱟᱜ ᱚᱱᱟ ᱜᱟᱹᱰᱤ, ᱟᱨ ᱚᱱᱟ ᱥᱟᱶ ᱥᱟᱶᱛᱮ ᱱᱚᱰᱮ ᱫᱚ ᱱᱟᱦᱟᱜ ᱚᱱᱟ ᱪᱮᱫ ᱠᱚ ᱢᱮᱛᱟᱜᱼᱟ, ᱚᱱᱟ ᱜᱟᱛᱮ ᱟᱯᱟᱛ ᱜᱟᱹᱰᱤ ᱞᱮᱠᱟᱱᱟᱜ ᱱᱟᱦᱟᱜ ᱛᱟᱵᱚ, ᱦᱮᱸ ᱪᱮ? ᱟᱨ ᱤᱱᱟᱹ ᱢᱟᱲᱟᱝ ᱨᱮᱫᱚ ᱚᱱᱮ ᱪᱟᱠᱟ ᱯᱮ ᱧᱮᱞᱮᱜᱼᱟ, ᱨᱤᱝ, ᱥᱟᱭᱠᱮᱞ ᱪᱟᱠᱟ ᱞᱮᱠᱟ, ᱨᱟᱢᱮ ᱰᱷᱤᱞᱣᱟᱹᱝ ᱪᱮ ᱪᱮᱫ᱾ ᱟᱨ ᱚᱱᱟ ᱥᱟᱶ ᱥᱟᱶᱛᱮ ᱱᱚᱛᱮ ᱨᱮᱵᱚᱱ ᱧᱮᱞ ᱧᱚᱜᱟ ᱱᱚᱜᱼᱚ ᱱᱚᱝᱠᱟᱱᱟᱜ ᱱᱚᱜᱼᱚᱭ ᱰᱚᱸᱜᱟ ᱞᱮᱠᱟᱱ ᱜᱟᱹᱰᱤ, ᱦᱮᱸ ᱪᱮ? ᱟᱨ ᱱᱚᱛᱮ ᱫᱚ ᱱᱟᱦᱟᱜ ᱵᱮᱱᱟᱣ ᱠᱚ ᱪᱟᱹᱞᱩ ᱟᱠᱟᱫ ᱜᱮᱭᱟ ᱱᱟᱦᱟᱜ, ᱱᱚᱜᱼᱚ ᱱᱚᱝᱠᱟ ᱪᱟᱹᱞᱩ ᱟᱠᱟᱫ ᱠᱚ᱾ ᱟᱨ ᱚᱱᱛᱮ ᱢᱟᱲᱟᱝ ᱥᱮᱱ ᱦᱚᱸ ᱪᱮᱫ ᱮᱢ ᱫᱟᱬᱟᱱᱟ, ᱡᱟᱹᱥᱛᱤ ᱢᱟ ᱱᱟᱦᱟᱜ ᱫᱚᱠᱟᱱ ᱠᱚ ᱵᱟᱠᱚ ᱚᱰᱚᱠ ᱟᱠᱟᱫᱼᱟ, ᱩᱭᱩ ᱯᱚᱴᱚᱢ ᱟᱠᱟᱫ ᱠᱚ ᱛᱟᱵᱚᱱ ᱱᱚᱜᱼᱚ ᱱᱚᱝᱠᱟ ᱫᱟᱜ ᱵᱚᱛᱚᱨ ᱛᱮ᱾ ᱱᱚᱜᱼᱚᱭ ᱱᱚᱛᱮ ᱯᱩᱨᱟᱹ ᱠᱚ ᱩᱭᱩ ᱯᱚᱴᱚᱢ ᱟᱠᱟᱫᱼᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱜᱚᱴᱟ ᱜᱮᱠᱚ ᱩᱭᱩ ᱯᱚᱴᱚᱢ ᱟᱠᱟᱫᱼᱟ᱾ ᱟᱨ ᱟᱞᱮ ᱱᱚᱛᱮ ᱨᱮ ᱜᱟᱹᱰᱤ ᱞᱮ ᱛᱤᱸᱜᱩ ᱟᱠᱟᱫᱼᱟ᱾ ᱟᱨ ᱵᱟᱹᱵᱩ ᱛᱟᱵᱚ ᱟᱨ ᱢᱤᱫ ᱦᱚᱲ ᱢᱮᱱᱟᱭᱟ ᱱᱚᱛᱮ ᱨᱮ, ᱩᱱᱤ ᱯᱩᱨᱟᱹ ᱫᱟᱬᱟ ᱵᱟᱲᱟᱭᱮᱫᱼᱟᱭ ᱮᱠᱞᱟ, ᱯᱩᱨᱟᱹ ᱮᱠᱞᱟ ᱜᱮ ᱫᱟᱬᱟ ᱵᱟᱲᱟᱭ ᱠᱟᱱᱟᱭ᱾ ᱱᱚᱛᱮ ᱧᱮᱞᱮᱫᱼᱟ ᱫᱚᱠᱟᱱ ᱠᱚ ᱯᱩᱨᱟᱹ, ᱩᱱᱤ ᱦᱟᱱᱛᱮ ᱨᱮ᱾ ᱵᱟᱹᱵᱩ, ᱦᱟᱭ ᱧᱚᱜ ᱢᱮ ᱠᱟᱹᱡ᱾ ᱯᱩᱨᱟᱹ ᱛᱟᱵᱚ ᱧᱮᱞᱮᱫᱼᱟ, ᱢᱟᱱᱮ ᱪᱮᱫ ᱪᱮᱫ ᱠᱚ ᱟᱹᱜᱩ ᱟᱠᱟᱫᱼᱟ᱾ ᱤᱱᱟᱹ ᱫᱚ ᱥᱮᱴᱮᱨ ᱠᱟᱛᱮ ᱱᱟᱦᱟᱜ ᱚᱱᱟ ᱠᱚᱨᱮ ᱫᱮᱡ ᱦᱚᱪᱚᱜᱼᱟ ᱱᱟᱦᱟᱜ, ᱦᱮᱸ ᱪᱮ? ᱟᱡ ᱞᱮᱠᱟᱱᱟᱜ ᱜᱟᱹᱰᱤ ᱠᱚ ᱚᱠᱟ ᱠᱚᱨᱮ ᱢᱮᱱᱟᱜᱼᱟ, ᱚᱱᱟ ᱠᱚ ᱧᱮᱞᱮᱫᱼᱟ᱾ ᱟᱨ ᱛᱮᱦᱮᱧ ᱫᱚ ᱛᱟᱵᱚ ᱯᱩᱨᱟᱹ ᱨᱤᱢᱤᱞ ᱟᱠᱟᱫᱼᱟ, ᱪᱮᱨᱦᱟ ᱵᱩᱡᱷᱟᱹᱜ ᱠᱟᱱᱟ ᱫᱟᱬᱟ ᱵᱟᱲᱟ ᱫᱚ᱾ ᱯᱟᱜᱚ ᱠᱚ ᱯᱩᱨᱟᱹ ᱴᱷᱤᱠ ᱜᱮᱭᱟ᱾ ᱟᱨ ᱱᱚᱛᱮ ᱨᱮ ᱢᱮᱰᱟᱢ ᱢᱮᱱᱟᱭᱟ, ᱱᱩᱭ ᱫᱚ ᱛᱟᱵᱚ ᱵᱟᱭ ᱩᱫᱽᱜᱟᱹᱨᱚᱜ ᱠᱟᱱᱟ, ᱤᱧ ᱜᱮ ᱡᱟᱹᱥᱛᱤᱧ ᱩᱫᱽᱜᱟᱹᱨᱚᱜ ᱠᱟᱱᱟ, ᱦᱮᱸ ᱪᱮ? ᱤᱧ ᱩᱫᱽᱜᱟᱹᱨᱚᱜ ᱠᱟᱱᱟ, ᱥᱟᱵ᱾ ᱚ, ᱡᱚᱡᱚ ᱫᱟᱜ ᱮ ᱥᱟᱵ ᱴᱷᱤᱠ ᱟᱠᱟᱫᱼᱟ᱾ ᱡᱚᱡᱚ ᱫᱟᱜ ᱪᱮ ᱡᱚᱡᱚ ᱫᱟᱜ? ᱨᱩᱢᱟᱞ᱾ ᱨᱩᱢᱟᱞ ᱮ ᱥᱟᱵ ᱟᱠᱟᱫᱼᱟ᱾ ᱦᱚᱸ ᱜᱟᱛᱮ ᱠᱚ, ᱟᱨ ᱱᱤᱛᱚᱜ ᱦᱟᱸᱜ ᱱᱚᱣᱟ ᱪᱮᱛᱟᱱ ᱦᱟᱸᱜ ᱞᱤᱧ ᱫᱮᱡ ᱧᱚᱜᱚᱜ ᱠᱟᱱᱟ, ᱦᱮᱸ ᱪᱮ? ᱟᱨ ᱵᱟᱹᱵᱩᱭ ᱢᱮᱱᱟ ᱫᱮᱡ ᱧᱚᱜᱚᱜ ᱟᱞᱟᱝ, ᱛᱚ ᱟᱡᱟᱜ ᱠᱚᱢᱮᱴ ᱢᱮᱱᱴ ᱦᱚᱸᱧ ᱯᱩᱨᱟᱹᱣ ᱧᱚᱜ ᱠᱟᱜ ᱠᱟᱱᱟ᱾ ᱛᱚ ᱪᱚᱞᱚ, ᱫᱮᱡ ᱞᱮᱱ ᱜᱮ ᱦᱟᱸᱜ᱾ ᱪᱚᱞᱚ, ᱩᱴᱷᱤ ᱡᱟᱣ᱾ ᱪᱚᱞᱚ᱾ ᱫᱮᱡᱚᱜ ᱢᱮ, ᱫᱮᱡᱚᱜ ᱢᱮ, ᱫᱮᱡᱚᱜ ᱢᱮ᱾ ᱫᱮᱡᱚᱜ ᱢᱮ, ᱪᱚᱞᱚ, ᱫᱮᱡᱚᱜ ᱢᱮ᱾ ᱦᱮᱸ᱾ ᱪᱚᱞᱮ ᱵᱟ᱾ ᱪᱚᱞᱮ, ᱱᱚᱜᱼᱚ ᱱᱚᱝᱠᱟ ᱛᱟᱵᱚ ᱠᱚ ᱵᱮᱱᱟᱣᱮᱫᱼᱟ ᱪᱮᱛᱟᱱ ᱨᱮ ᱯᱩᱨᱟᱹ᱾ ᱟᱨ ᱱᱮ, ᱱᱚᱣᱟ ᱠᱚᱨᱮ ᱯᱩᱨᱟᱹ ᱠᱚ ᱥᱟᱹᱨᱫᱤ ᱟᱠᱟᱱᱟ ᱵᱮᱱᱟᱣ᱾ ᱟᱨ ᱱᱚᱛᱮ ᱦᱚᱸ ᱯᱩᱨᱟᱹ ᱠᱚ ᱵᱮᱱᱟᱣ ᱠᱚ ᱪᱟᱹᱞᱩ ᱟᱠᱟᱫᱼᱟ᱾ ᱟᱨ ᱵᱟᱹᱵᱩ ᱱᱚᱰᱮ ᱫᱮᱡ ᱟᱠᱟᱱᱟ᱾ ᱵᱟᱵᱟ, ᱵᱟᱯᱟ, ᱪᱮᱫ ᱞᱮᱠᱟ ᱵᱩᱡᱷᱟᱹᱜ ᱠᱟᱱᱟ ᱵᱟ? ᱮᱠ ᱱᱚᱢᱵᱚᱨ, ᱦᱮᱸ? ᱦᱮᱸ᱾ ᱩᱰᱟᱹᱜ ᱜᱟᱹᱰᱤ ᱫᱚ ᱵᱟᱝ ᱠᱟᱱᱟ, ᱱᱚᱣᱟ ᱫᱚ ᱵᱮᱱᱟᱣᱮᱫᱼᱟ ᱠᱚ, ᱚᱱᱟ ᱪᱟᱠᱟ ᱠᱚ ᱞᱟᱜᱟᱣ ᱟᱠᱟᱫᱼᱟ, ᱱᱚᱣᱟ ᱫᱚ ᱚᱱᱟ ᱟᱹᱪᱩᱨᱚᱜ ᱫᱚ, ᱚᱱᱟᱭ ᱫᱟᱹᱲᱟ᱾ ᱢᱟᱱᱮ ᱚᱱᱟ ᱪᱟᱠᱟ ᱵᱟᱭ ᱛᱟᱦᱮᱱ ᱠᱷᱟᱱ ᱫᱚ ᱚᱱᱟ ᱯᱟᱱᱠᱷᱟ ᱦᱟᱱᱟ ᱰᱷᱤᱞᱚᱝ ᱵᱟᱭ ᱟᱹᱪᱩᱨᱚᱜᱼᱟ, ᱱᱚᱣᱟ ᱵᱟᱭ ᱟᱹᱪᱩᱨᱚᱜᱼᱟ, ᱵᱩᱡᱷᱟᱹᱣ? ᱦᱳᱭ, ᱦᱳᱭ᱾ ᱦᱳᱭ, ᱟᱨ ᱱᱚᱜᱼᱚ ᱱᱚᱝᱠᱟ ᱦᱟᱸᱜ ᱞᱤᱧ ᱫᱮᱡ ᱟᱠᱟᱱᱟ ᱛᱟᱵᱚ ᱪᱮᱛᱟᱱ, ᱦᱮᱸ ᱪᱮ? ᱟᱨ ᱵᱟᱹᱵᱩ ᱟᱹᱰᱤ ᱠᱩᱥᱤ ᱵᱩᱡᱷᱟᱹᱣᱮᱫᱼᱟ ᱪᱮᱛᱟᱱ ᱨᱮ ᱫᱮᱡ ᱠᱟᱛᱮ᱾ ᱟᱨ ᱱᱚᱰᱮ ᱠᱷᱚᱱ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱯᱩᱨᱟᱹ ᱜᱮ ᱪᱟᱹᱞᱩ ᱟᱠᱟᱱᱟ ᱵᱮᱱᱟᱣ ᱫᱚ ᱱᱟᱦᱟᱜ ᱜᱚᱴᱟ ᱯᱟᱲᱟ ᱜᱮ᱾ ᱱᱚᱰᱮ ᱱᱟᱦᱟᱜ ᱜᱟᱛᱮ ᱟᱯᱟᱛ ᱜᱟᱹᱰᱤ ᱱᱟᱦᱟᱜ ᱱᱚᱰᱮ ᱠᱚ ᱵᱮᱱᱟᱣᱮᱫᱼᱟ ᱛᱟᱵᱚ, ᱦᱮᱸ ᱪᱮ? ᱟᱨ ᱟᱹᱰᱤ ᱥᱩᱱᱫᱚᱨ, ᱟᱹᱰᱤ ᱡᱚᱵᱚᱨᱡᱚᱥᱛ ᱧᱮᱞᱚᱜ ᱠᱟᱱᱟ᱾ ᱚᱱᱟ ᱥᱟᱶ ᱥᱟᱶᱛᱮ ᱱᱚᱛᱮ ᱜᱚᱰᱟ ᱥᱮᱫ ᱦᱚᱸ ᱱᱟᱦᱟᱜ ᱯᱩᱨᱟᱹ ᱪᱟᱹᱞᱩ ᱟᱠᱟᱱᱟ ᱵᱮᱱᱟᱣ ᱫᱚ᱾ ᱟᱨ ᱱᱚᱛᱮ ᱦᱚᱸ ᱱᱟᱦᱟᱜ ᱯᱮ ᱧᱮᱞ ᱫᱟᱲᱮᱭᱟᱜ ᱠᱟᱱᱟ, ᱱᱚᱛᱮ ᱦᱚᱸ ᱯᱩᱨᱟᱹ ᱡᱚᱵᱚᱨ ᱠᱚ ᱫᱚᱦᱚ ᱟᱠᱟᱫᱼᱟ ᱱᱟᱦᱟᱜ, ᱡᱟᱦᱟᱸ ᱪᱮ ᱚᱱᱟ ᱜᱮᱰᱮ ᱵᱚᱦᱚᱜ ᱨᱮ ᱚᱱᱛᱮ ᱦᱚᱸ ᱥᱮᱱᱚᱜ ᱠᱟᱱᱟ᱾ ᱟᱨ ᱦᱟᱱᱛᱮ ᱱᱟᱦᱟᱜ ᱡᱟᱦᱟᱸ ᱠᱩᱧ ᱞᱮᱠᱟ, ᱚᱸᱰᱮ ᱫᱚ ᱱᱟᱦᱟᱜ ᱚᱱᱟ ᱠᱩᱧ ᱨᱮ ᱜᱟᱹᱰᱤ ᱠᱚ ᱞᱟᱜᱟᱭ ᱫᱚ, ᱚᱱᱟ ᱠᱚ ᱵᱮᱱᱟᱣᱮᱫᱼᱟ᱾ ᱟᱨ ᱟᱹᱰᱤ ᱡᱚᱵᱚᱨᱡᱚᱥᱛ, ᱟᱹᱰᱤ ᱨᱟᱹᱥᱠᱟᱹ ᱵᱩᱡᱷᱟᱹᱜ ᱠᱟᱱᱟ, ᱡᱟᱦᱳ ᱟᱹᱰᱤ ᱵᱷᱤᱲ ᱵᱷᱟᱲ ᱦᱩᱭᱩᱜᱼᱟ ᱱᱤᱭᱟᱹ ᱫᱷᱟᱣ ᱦᱚᱸ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ ᱱᱟᱦᱟᱜ, ᱪᱮᱫ ᱞᱮᱠᱟ ᱵᱷᱤᱲᱚᱜ ᱠᱟᱱᱟ, ᱱᱤᱦᱟᱹᱛ ᱯᱮ ᱥᱮᱴᱮᱨ ᱦᱤᱡᱩᱜᱼᱟ ᱛᱟᱵᱚ, ᱦᱮᱸ ᱪᱮ? ᱱᱤᱛᱚᱜ ᱱᱟᱦᱟᱜ ᱵᱟᱹᱵᱩ ᱛᱟᱵᱚᱱᱮ ᱟᱬᱜᱚᱱ ᱠᱟᱱᱟ, ᱧᱮᱞ ᱦᱩᱭ ᱠᱮᱜᱼᱟ ᱞᱤᱧ ᱱᱚᱜᱼᱚ ᱱᱚᱝᱠᱟ᱾ ᱯᱩᱨᱟᱹ ᱟᱬᱜᱚᱱ ᱠᱟᱱᱟ ᱛᱟᱵᱚ᱾ ᱟᱞᱚᱢ ᱡᱷᱟᱹᱞᱤᱜᱼᱟ, ᱦᱳᱭ᱾ ᱦᱚᱸ᱾ ᱦᱚᱸ ᱜᱟᱛᱮ ᱠᱚ, ᱚᱱᱟ ᱥᱟᱶ ᱥᱟᱶᱛᱮ ᱱᱟᱦᱟᱜ ᱱᱚᱜᱼᱚᱭ ᱜᱮᱰᱮ ᱢᱚᱪᱟ ᱜᱟᱹᱰᱤ ᱱᱟᱦᱟᱜ, ᱡᱟᱦᱟᱸ ᱪᱮ ᱴᱨᱮᱱ, ᱱᱚᱰᱮ ᱱᱟᱦᱟᱜ ᱵᱚ ᱫᱮᱡ ᱧᱚᱜ ᱮᱱᱟ ᱠᱟᱹᱡ, ᱟᱨ ᱵᱟᱹᱵᱩ ᱜᱮ ᱱᱟᱦᱟᱜ ᱧᱮᱞ ᱧᱚᱜ ᱟᱞᱟᱝ ᱥᱩᱨ ᱠᱟᱛᱮ᱾ ᱟᱨ ᱱᱩᱭ ᱫᱮᱡ ᱟᱠᱟᱱᱟ ᱛᱟᱵᱚᱱ, ᱱᱚᱜᱼᱚ ᱱᱚᱝᱠᱟ ᱯᱮ ᱧᱮᱞ ᱫᱟᱲᱮᱭᱟᱭ ᱠᱟᱱ ᱜᱮᱭᱟ, ᱦᱮᱸ ᱪᱮ? ᱵᱟᱯᱟ, ᱢᱟ ᱱᱚᱰᱮ ᱪᱮᱫ ᱞᱮᱠᱟ ᱵᱩᱡᱷᱟᱹᱜ ᱠᱟᱱᱟ ᱱᱚᱰᱮ ᱠᱚ ᱞᱟᱹᱭ ᱧᱚᱜ ᱢᱮ᱾ ᱦᱮᱸ? ᱯᱩᱨᱟᱹ ᱛᱟᱜᱽᱲᱟ ᱵᱩᱡᱷᱟᱹᱜ ᱠᱟᱱᱟ ᱛᱚ? ᱦᱳᱭ ᱵᱟ, ᱚᱱᱠᱟᱛᱮ ᱨᱮᱞ᱾ ᱱᱚᱝᱠᱟᱛᱮ ᱦᱟᱸᱜ ᱱᱚᱣᱟ ᱜᱟᱹᱰᱤ ᱨᱮᱭᱟᱜ ᱨᱮᱞ ᱫᱚ ᱱᱚᱜᱼᱚ ᱱᱚᱝᱠᱟᱛᱮ ᱛᱟᱵᱚ, ᱦᱮᱸ ᱪᱮ? ᱱᱚᱝᱠᱟᱛᱮ ᱨᱮᱞ᱾ ᱟᱨ ᱵᱮᱱᱟᱣ ᱯᱩᱨᱟᱹ ᱠᱚ ᱥᱟᱹᱨᱫᱤ ᱟᱠᱟᱱᱟ ᱱᱟᱦᱟᱜ᱾ ᱦᱮᱸ᱾ ᱦᱮᱸ ᱵᱟ? ᱮ ᱵᱟ, ᱵᱟᱠᱚ ᱯᱷᱤᱴᱤᱝ ᱟᱠᱟᱫ ᱧᱩᱧᱩᱨᱟ᱾ ᱱᱚᱜᱼᱚ ᱱᱚᱝᱠᱟ ᱛᱟᱵᱚ ᱯᱩᱨᱟᱹ ᱢᱮᱦᱱᱚᱛᱮᱜᱼᱟ ᱠᱚ ᱱᱚᱣᱟ ᱵᱮᱱᱟᱣ ᱨᱮ᱾ ᱱᱚᱜᱼᱚ ᱱᱚᱝᱠᱟ ᱯᱩᱨᱟᱹ ᱵᱟᱨ ᱯᱮ ᱦᱚᱲ ᱛᱮᱠᱚ ᱥᱟᱵ ᱟᱠᱟᱫᱼᱟ ᱱᱟᱦᱟᱜ ᱢᱮᱬᱦᱮᱫ ᱟᱨ ᱚᱱᱟ ᱥᱤᱲᱤ ᱠᱚ ᱞᱟᱜᱟᱣᱮᱜᱼᱟ, ᱟᱠᱚᱣᱟᱜ ᱥᱮᱯᱴᱤ ᱵᱟᱠᱷᱨᱟ ᱛᱮ ᱟᱨ ᱚᱱᱟ ᱥᱟᱶᱛᱮ ᱫᱤᱥᱚᱢ ᱦᱚᱲ ᱠᱚ ᱥᱮᱯᱴᱤ ᱵᱟᱠᱷᱨᱟ ᱛᱮ᱾ ᱟᱨ ᱱᱚᱰᱮ ᱫᱮᱡ ᱠᱟᱛᱮ ᱟᱹᱰᱤ ᱠᱩᱥᱤ ᱵᱩᱡᱷᱟᱹᱜᱼᱟ ᱵᱟᱹᱵᱩ, ᱯᱩᱨᱟᱹ ᱨᱟᱹᱥᱠᱟᱹᱭ ᱵᱩᱡᱷᱟᱹᱜᱼᱟ᱾ ᱟᱨ ᱱᱚᱣᱟ ᱠᱚᱨᱮ ᱫᱚ ᱱᱟᱦᱟᱜ ᱟᱠᱚᱣᱟᱜ ᱰᱮᱨᱟ ᱠᱚ ᱵᱮᱱᱟᱣᱮᱫᱼᱟ ᱛᱟᱠᱚ, ᱜᱤᱛᱤᱡ ᱰᱮᱨᱟ, ᱧᱤᱫᱟᱹ ᱟᱸᱜᱟ ᱞᱟᱹᱜᱤᱫ᱾ ᱟᱨ ᱱᱚᱜᱼᱚ ᱱᱚᱝᱠᱟ ᱱᱟᱦᱟᱜ ᱛᱟᱵᱚ ᱜᱚᱴᱟ ᱠᱚ ᱵᱮᱱᱟᱣᱮᱫᱼᱟ᱾ ᱱᱚᱝᱠᱟ ᱱᱟᱦᱟᱜ ᱟᱠᱚᱣᱟᱜ ᱥᱮᱴᱟᱯ ᱠᱚ ᱫᱚᱦᱚ ᱟᱠᱟᱫ, ᱱᱚᱣᱟ ᱠᱚᱨᱮ ᱟᱹᱰᱤ ᱟᱹᱣᱨᱤ ᱠᱚ ᱯᱷᱤᱴᱤᱝ ᱦᱩᱭᱟ᱾ ᱟᱨ ᱚᱱᱟ ᱜᱟᱹᱰᱤ ᱨᱮᱠᱚ ᱛᱚᱞ ᱟᱠᱟᱫ ᱛᱟᱵᱚ ᱵᱟᱵᱮᱨ ᱛᱮ, ᱧᱮᱞ ᱫᱟᱲᱮᱭᱟᱜ ᱠᱟᱱᱟ ᱯᱮ, ᱦᱮᱸ ᱪᱮ? ᱟᱨ ᱚᱱᱟ ᱜᱟᱹᱰᱤ ᱦᱚᱸ ᱱᱟᱦᱟᱜ ᱠᱚ ᱞᱟᱜᱟᱭ ᱜᱮᱭᱟ, ᱚᱱᱠᱟ ᱵᱩᱡᱷᱟᱹᱜ ᱠᱟᱱᱟ᱾ ᱪᱮᱫ ᱪᱚ ᱡᱟᱦᱳ ᱠᱚ ᱨᱟᱠᱟᱵᱮᱜᱼᱟ, ᱚᱱᱟ ᱢᱮᱬᱦᱮᱫ ᱠᱚ ᱛᱚᱞ ᱟᱠᱟᱫ ᱱᱟᱦᱟᱜ, ᱚᱱᱟ ᱠᱚ ᱨᱟᱠᱟᱵᱮᱜᱼᱟ᱾ ᱟᱨ ᱚᱱᱟ ᱜᱟᱹᱰᱤ ᱱᱟᱦᱟᱜ ᱥᱩᱨᱮᱜᱼᱟ, ᱢᱮᱱᱫᱚ ᱚᱱᱟ ᱵᱟᱵᱮᱨ ᱱᱟᱦᱟᱜ ᱠᱚ ᱰᱷᱤᱞᱮᱜᱼᱟ᱾ ᱟᱨ ᱡᱮᱛᱮ ᱵᱮᱲᱟ ᱱᱟᱦᱟᱜ ᱚᱨ ᱨᱟᱠᱟᱵᱟ, ᱩᱱ ᱡᱚᱠᱷᱚᱱ ᱫᱚ ᱜᱟᱹᱰᱤ ᱱᱟᱦᱟᱜ ᱯᱟᱹᱪᱷᱞᱟᱹᱭᱟ ᱛᱟᱵᱚ, ᱦᱟᱱᱟ ᱨᱟᱠᱟᱵᱟ ᱱᱟᱦᱟᱜ, ᱦᱮᱸ ᱪᱮ? ᱱᱚᱜᱼᱚ ᱱᱚᱝᱠᱟ ᱠᱚ ᱪᱟᱹᱞᱩ ᱟᱠᱟᱫ᱾ ᱛᱚ ᱚᱱᱛᱮ ᱦᱚᱸᱵᱚ ᱥᱮᱱᱚᱜ ᱠᱟᱱᱟ, ᱪᱚᱞᱚ᱾ ᱵᱚᱞᱚ ᱟᱠᱟᱱᱟ ᱛᱟᱵᱚ, ᱦᱟᱭ ᱧᱚᱜ ᱢᱮ᱾ ᱪᱮᱫ ᱞᱮᱠᱟ ᱵᱩᱡᱷᱟᱹᱜ ᱠᱟᱱᱟ ᱠᱩᱢᱵᱟᱹ ᱚᱲᱟᱜ ᱨᱮ ᱵᱟ? ᱱᱚᱜᱼᱚ ᱱᱚᱝᱠᱟ ᱱᱟᱦᱟᱜ ᱱᱚᱣᱟ ᱠᱚᱨᱮ ᱵᱚᱞᱚ ᱵᱤᱰᱟᱹᱜ ᱠᱟᱱᱟ, ᱱᱚᱣᱟ ᱠᱚᱨᱮ ᱱᱟᱦᱟᱜ ᱠᱚ ᱫᱚᱦᱚ ᱟᱠᱟᱫ ᱛᱟᱵᱚ ᱱᱚᱣᱟ, ᱦᱮᱸ ᱪᱮ? ᱚᱸᱰᱮ ᱦᱚᱸ ᱫᱮᱞᱟ ᱥᱮ ᱦᱟᱸᱜ, ᱚᱱᱟ ᱠᱩᱧ ᱨᱮ ᱜᱟᱹᱰᱤ ᱟᱹᱪᱩᱨᱚᱜᱼᱟ, ᱚᱱᱟ ᱠᱚ ᱵᱮᱱᱟᱣᱮᱫᱼᱟ᱾ ᱚᱸᱰᱮ ᱫᱚ ᱵᱟᱠᱚ ᱵᱚᱞᱚ ᱦᱚᱪᱚᱣᱟᱜᱼᱟ, ᱚᱸᱰᱮ ᱫᱚ ᱵᱟᱦᱨᱮ ᱠᱷᱚᱱ ᱜᱮᱞᱟᱝ ᱧᱮᱞᱟ ᱦᱟᱸᱜ, ᱦᱮᱸ? ᱦᱳᱭ, ᱧᱩᱧᱩᱨᱟ᱾ ᱧᱩᱨᱩᱜᱼᱟ ᱡᱟᱦᱟᱱᱟᱜ ᱥᱟᱢᱟᱱ ᱠᱚ᱾ ᱦᱚᱸ᱾ ᱱᱚᱜᱼᱚ ᱱᱚᱝᱠᱟ ᱛᱟᱵᱚ ᱚᱨ ᱨᱟᱠᱟᱵ ᱠᱮᱜᱼᱟ, ᱦᱮᱸ ᱪᱮ? ᱟᱨ ᱱᱚᱜᱼᱚ ᱱᱚᱣᱟ ᱜᱟᱹᱰᱤ ᱛᱮ ᱱᱟᱦᱟᱜ ᱚᱨᱮᱜᱼᱟ᱾ ᱱᱤᱛᱚᱜ ᱚᱸᱰᱮ ᱠᱚ ᱥᱟᱵ ᱠᱮᱜᱼᱟ ᱟᱨ ᱱᱩᱭ ᱜᱟᱹᱰᱤ ᱥᱩᱨᱮᱜᱼᱟ ᱛᱟᱭ᱾ ᱱᱚᱜᱼᱚ ᱱᱚᱝᱠᱟ ᱯᱩᱨᱟᱹ ᱠᱚ ᱪᱟᱹᱞᱩ ᱟᱠᱟᱫ ᱛᱟᱵᱚᱱ ᱱᱚᱣᱟ ᱠᱩᱧ ᱨᱮ ᱜᱟᱹᱰᱤ ᱟᱹᱪᱩᱨᱟᱜ᱾ ᱱᱚᱜᱼᱚ ᱱᱚᱝᱠᱟ ᱱᱟᱦᱟᱜ ᱛᱚᱞ ᱠᱮᱜᱼᱟ ᱠᱤᱱ ᱱᱚᱰᱮ, ᱟᱨ ᱱᱚᱣᱟ ᱜᱟᱹᱰᱤ ᱛᱮ ᱚᱨᱮᱜᱼᱟ ᱱᱟᱦᱟᱜ, ᱦᱮᱸ ᱪᱮ? ᱚᱨ ᱞᱮᱠᱷᱟᱱᱮ ᱨᱟᱠᱟᱵ ᱠᱟᱱᱟ ᱱᱟᱦᱟᱜ ᱛᱟᱵᱚᱱ᱾ ᱚᱱᱮ ᱨᱟᱠᱟᱵ ᱠᱟᱱᱟ ᱦᱟᱸᱜ, ᱚᱱᱮ ᱯᱮ ᱧᱮᱞ ᱫᱟᱲᱮᱭᱟᱜ ᱠᱟᱱ ᱜᱮᱭᱟ, ᱨᱟᱠᱟᱵ ᱠᱟᱱᱟ᱾ ᱟᱨ ᱱᱚᱣᱟ ᱜᱟᱹᱰᱤ ᱦᱚᱸ ᱯᱟᱹᱪᱷᱞᱟᱹᱭᱮᱜᱼᱟ ᱚᱱᱮ᱾ ᱚᱱᱮ ᱨᱟᱠᱟᱵ ᱠᱮᱜᱼᱟᱭ ᱛᱟᱵᱚ᱾ ᱚᱸᱰᱮ ᱱᱟᱦᱟᱜ ᱦᱚᱲᱮ ᱥᱟᱵᱟ ᱪᱮᱛᱟᱱ ᱨᱮ᱾ ᱚᱱᱮ ᱚᱱᱠᱟᱭ ᱥᱟᱵ ᱠᱮᱜᱼᱟ ᱦᱚᱲ, ᱦᱟᱱᱛᱮ ᱚᱨ ᱤᱫᱤᱭᱟᱭ ᱱᱤᱛᱚᱜ᱾ ᱱᱚᱜᱼᱚ ᱱᱚᱝᱠᱟ ᱱᱟᱦᱟᱜ ᱠᱚ ᱪᱟᱹᱞᱩ ᱟᱠᱟᱫᱼᱟ ᱵᱮᱱᱟᱣ᱾ ᱡᱟᱦᱟᱸ ᱪᱮ ᱜᱟᱛᱮ ᱟᱯᱟᱛ ᱜᱟᱹᱰᱤ ᱱᱟᱦᱟᱜ ᱡᱟᱦᱟᱸ ᱠᱚ ᱢᱮᱱᱟ, ᱱᱚᱰᱮ ᱦᱚᱸ ᱵᱟᱹᱵᱩᱭ ᱫᱮᱡ ᱵᱤᱰᱟᱹᱜ ᱠᱟᱱᱟ ᱮᱰᱵᱷᱟᱱᱥ᱾ ᱱᱚᱜᱼᱚ ᱱᱚᱝᱠᱟ᱾ ᱦᱚᱸ, ᱱᱚᱜᱼᱚ ᱱᱚᱝᱠᱟ ᱯᱷᱤᱴᱤᱝ ᱪᱟᱹᱞᱩ ᱟᱠᱟᱱᱟ, ᱟᱹᱣᱨᱤ ᱠᱚ ᱠᱚᱢᱯᱞᱤᱴᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱱᱚᱰᱮᱱᱟᱜ ᱥᱟᱢᱟᱱ ᱠᱚᱫᱚ ᱱᱟᱦᱟᱜ ᱠᱚ ᱟᱹᱜᱩ ᱥᱮᱴᱮᱨ ᱟᱠᱟᱫ ᱛᱟᱵᱚ, ᱥᱮᱴᱚᱯ ᱠᱚᱫᱚ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟ ᱱᱟᱦᱟᱜ, ᱦᱮᱸ ᱪᱮ, ᱱᱚᱰᱮ ᱦᱚᱸᱞᱤᱧ ᱫᱮᱡ ᱟᱠᱟᱱ ᱜᱮᱭᱟ᱾ ᱟᱨ ᱱᱚᱣᱟ ᱠᱚᱨᱮ ᱥᱮᱴᱚᱯ ᱯᱩᱨᱟᱹ ᱪᱟᱹᱞᱩ ᱟᱠᱟᱱᱟ, ᱵᱮᱱᱟᱣ ᱚᱠᱟ ᱠᱚᱨᱮ ᱪᱚ ᱱᱟᱦᱟᱜ ᱵᱟᱠᱚ ᱦᱩᱭ ᱟᱠᱟᱫᱼᱟ, ᱦᱳᱭᱛᱳ ᱱᱚᱴ ᱵᱚᱞᱴ ᱠᱚᱦᱚᱸ ᱵᱟᱠᱚ ᱞᱟᱜᱟᱣ ᱠᱟᱜᱼᱟ, ᱵᱟᱠᱷᱟᱱ ᱤᱭᱟᱹ ᱛᱟᱵᱚ, ᱴᱷᱤᱠ ᱜᱮᱭᱟ᱾ ᱟᱨ ᱵᱟᱹᱵᱩᱭ ᱰᱷᱟᱠᱟ ᱧᱚᱜᱮᱜᱼᱟ ᱱᱚᱣᱟ ᱠᱚᱨᱮ᱾ ᱫᱮᱡ ᱧᱚᱜᱚᱜ ᱟᱢ? ᱦᱮᱸ? ᱦᱟᱯᱮ ᱫᱮᱡ ᱧᱚᱜᱚᱜᱼᱟᱭ, ᱦᱮᱸ᱾ ᱱᱚᱜᱼᱚ ᱱᱚᱝᱠᱟ ᱱᱟᱦᱟᱜ ᱵᱟᱹᱵᱩᱭ ᱫᱮᱡ ᱵᱤᱰᱟᱹᱣ ᱮᱱᱟ ᱛᱟᱵᱚ ᱱᱚᱣᱟ ᱜᱟᱹᱰᱤ ᱨᱮ᱾ ᱦᱮᱱᱰᱮᱞ ᱵᱟᱹᱪᱩᱜᱼᱟ ᱱᱚᱣᱟ ᱨᱮ᱾ ᱱᱩᱭ ᱫᱚ ᱜᱮᱢ ᱵᱟᱞᱟ ᱠᱟᱱᱟᱭ᱾ ᱦᱳᱭ ᱵᱟ᱾ ᱪᱮᱞᱮ? ᱫᱟᱜ ᱢᱮᱱᱟᱜᱼᱟ? ᱪᱮᱞᱮ? ᱪᱮᱫ ᱞᱮᱠᱟ ᱛᱟᱡᱟ ᱵᱩᱡᱷᱟᱹᱜ ᱠᱟᱱᱟ? ᱦᱮᱸ? ᱟᱨ ᱟᱹᱰᱤ ᱠᱚᱲᱟ ᱵᱩᱡᱷᱟᱹᱜ ᱠᱟᱱᱟ, ᱦᱮᱸ? ᱦᱟᱯᱮ ᱛᱷᱤᱨ ᱞᱮᱱ ᱜᱮ ᱛᱮ᱾ ᱱᱚᱰᱮ ᱠᱚᱭᱚᱜ ᱧᱚᱜ ᱢᱮ, ᱫᱷᱚᱱᱚ᱾ ᱴᱷᱤᱠ ᱜᱮᱭᱟ, ᱱᱚᱜᱼᱚ ᱱᱚᱝᱠᱟ ᱛᱟᱵᱚ ᱵᱟᱹᱵᱩᱭ ᱫᱮᱡ ᱵᱤᱰᱟᱹᱣ ᱮᱱᱟ ᱱᱟᱜ, ᱦᱮᱸ ᱪᱮ, ᱱᱚᱣᱟ ᱜᱟᱛᱮ ᱟᱯᱟᱛ ᱜᱟᱹᱰᱤ ᱨᱮ᱾ ᱱᱚᱜᱼᱚ ᱱᱚᱝᱠᱟ ᱱᱟᱦᱟᱜ ᱱᱤᱛᱚᱜ ᱠᱚ ᱪᱟᱹᱞᱩ ᱟᱠᱟᱜᱼᱟ, ᱵᱮᱱᱟᱣ ᱨᱮᱜᱮ ᱦᱮᱱᱟᱜᱼᱟ, ᱟᱹᱣᱨᱤ ᱠᱚᱢᱯᱞᱤᱴᱚᱜᱼᱟ ᱛᱟᱵᱚ, ᱦᱮᱸ ᱪᱮ᱾ ᱱᱚᱜᱼᱚ ᱱᱚᱝᱠᱟ ᱠᱚᱲᱟ ᱠᱚ ᱯᱩᱨᱟᱹ ᱠᱚ ᱪᱷᱩᱴᱟᱹᱣ ᱟᱠᱟᱱᱟ ᱱᱚᱛᱮ ᱱᱟᱦᱟᱜ᱾ ᱱᱚᱜᱼᱚ ᱱᱚᱝᱠᱟ ᱱᱚᱛᱮ ᱱᱩᱭ ᱵᱟᱹᱵᱩ ᱜᱤᱫᱽᱨᱟᱹ ᱯᱩᱨᱟᱹᱭ ᱪᱷᱩᱴᱟᱹᱣ ᱟᱠᱟᱱᱟ ᱣᱟᱨᱤᱝ ᱨᱮ᱾ Line wiring. ᱵᱟᱹᱵᱩ ᱯᱩᱨᱟᱹ ᱮᱱᱡᱚᱭᱮᱫᱼᱟ ᱛᱟᱵᱚ ᱱᱚᱣᱟ ᱤᱭᱟᱹ ᱨᱮ, ᱜᱟᱹᱰᱤ ᱨᱮ ᱫᱮᱡ ᱠᱟᱛᱮᱫ᱾ ᱪᱚᱞᱚ᱾ ᱱᱚᱣᱟ ᱦᱚᱸ ᱵᱮᱱᱟᱣ ᱠᱚ ᱪᱟᱹᱞᱩ ᱟᱠᱟᱫ ᱛᱟᱵᱚᱱᱟ, ᱚᱱᱟ ᱠᱚ ᱟᱹᱣᱨᱤ ᱠᱚ ᱠᱚᱢᱯᱞᱤᱴᱟ ᱱᱟᱦᱟᱜ, ᱦᱮᱸ ᱪᱮ? ᱟᱨ ᱱᱚᱰᱮ ᱫᱚ ᱵᱟᱹᱧ ᱫᱮᱡ ᱟᱠᱟᱱᱟ, ᱵᱟᱹᱵᱩ ᱛᱟᱵᱚ ᱟᱹᱣᱨᱤ ᱠᱚ ᱦᱩᱭᱟ ᱚᱱᱛᱮ ᱥᱮᱱᱚᱜ ᱞᱟᱹᱜᱤᱫ ᱛᱮ᱾ ᱪᱟᱹᱞᱩ ᱟᱠᱟᱱᱟ ᱵᱮᱱᱟᱣ, ᱱᱚᱛᱮ ᱦᱚᱸᱠᱚ ᱪᱟᱹᱞᱩ ᱟᱠᱟᱱᱟ ᱱᱚᱝᱠᱟ᱾ ᱱᱚᱝᱠᱟ ᱯᱩᱨᱟᱹ ᱯᱞᱟᱥᱴᱤᱠ ᱛᱮᱠᱚ ᱛᱟᱹᱢᱵᱩ ᱮᱥᱮᱫ ᱟᱠᱟᱫ ᱛᱟᱠᱚ ᱥᱟᱢᱟᱱ ᱠᱚ᱾ ᱟᱨ ᱱᱚᱛᱮ ᱨᱮᱫᱚ ᱱᱚᱣᱟ ᱨᱟᱭᱨᱚᱝᱯᱩᱨ ᱠᱚᱢᱚᱴᱤ ᱠᱚᱲᱟ ᱠᱚ ᱱᱟᱦᱟᱜ ᱢᱮᱱᱟᱜ ᱠᱚᱣᱟ, ᱢᱮᱱᱫᱚ ᱡᱟᱦᱟᱸᱭ ᱠᱚ ᱱᱟᱦᱟᱜ ᱡᱟᱭᱜᱟ ᱠᱚ ᱚᱠᱟ ᱠᱚᱨᱮ ᱠᱚ ᱫᱚᱠᱟᱱᱮᱫᱼᱟ, ᱚᱱᱟ ᱠᱚᱨᱮ ᱠᱚ ᱫᱮᱠᱷᱟᱣ ᱟᱠᱚ ᱠᱟᱱᱟ ᱱᱟᱦᱟᱜ, ᱦᱮᱸ ᱵᱟ? ᱦᱮᱸ ᱵᱟ, ᱚᱱᱟ ᱫᱚ ᱵᱟᱠᱚ ᱦᱩᱭ ᱟᱠᱟᱫ ᱵᱟ, ᱩᱫᱽᱜᱟᱹᱨᱟ ᱚᱸᱰᱮ ᱫᱚ ᱦᱚᱲ ᱠᱚ᱾ ᱱᱚᱜᱼᱚ ᱱᱚᱝᱠᱟ ᱛᱟᱵᱚ ᱯᱩᱨᱟᱹ ᱠᱚ ᱫᱚᱦᱚ ᱯᱮᱨᱮᱡ ᱟᱠᱟᱫ ᱥᱟᱢᱟᱱ ᱠᱚ ᱱᱚᱣᱟ ᱠᱚᱨᱮ᱾ ᱟᱨ ᱱᱚᱛᱮ ᱦᱚᱸ ᱯᱩᱨᱟᱹ ᱠᱚ ᱫᱚᱦᱚ ᱯᱮᱨᱮᱡ ᱟᱠᱟᱫ ᱥᱟᱢᱟᱱ ᱠᱚ ᱱᱚᱜᱼᱚ ᱱᱚᱝᱠᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱦᱚᱸ ᱯᱩᱨᱟᱹ ᱠᱚ ᱫᱚᱦᱚ ᱯᱮᱨᱮᱡ ᱟᱠᱟᱫ ᱥᱟᱢᱟᱱ ᱱᱚᱜᱼᱚ ᱱᱚᱝᱠᱟ, ᱦᱮᱸ ᱪᱮ᱾ ᱟᱨ ᱟᱹᱣᱨᱤ ᱠᱚ ᱨᱟᱠᱟᱵᱟ ᱱᱟᱦᱟᱜ ᱛᱟᱠᱚ ᱫᱚᱠᱟᱱ᱾ ᱱᱚᱜᱼᱚ ᱱᱚᱝᱠᱟ ᱱᱚᱣᱟ ᱠᱚᱨᱮ ᱯᱩᱨᱟᱹ ᱠᱚ ᱫᱚᱦᱚ ᱟᱠᱟᱫ ᱛᱟᱵᱚ ᱥᱟᱢᱟᱱ᱾ ᱱᱚᱜᱼᱚ ᱱᱚᱝᱠᱟ ᱯᱩᱨᱟᱹ ᱥᱮᱴᱟᱯ ᱠᱚ ᱟᱹᱜᱩ ᱨᱮᱰᱤ ᱟᱠᱟᱫᱼᱟ ᱱᱟᱦᱟᱜ᱾ ᱟᱨ ᱱᱤᱛᱚᱜ ᱵᱮᱱᱟᱣᱮᱫᱼᱟ ᱠᱚ ᱫᱷᱤᱨᱮ ᱫᱷᱤᱨᱮ ᱛᱮ᱾ ᱢᱮᱞᱟ ᱛᱮᱫᱚ ᱦᱟᱸᱜ ᱠᱚ ᱵᱮᱱᱟᱣ ᱦᱩᱭᱩᱜᱼᱟ ᱛᱟᱵᱚ, ᱨᱚᱛᱷᱚ ᱢᱮᱞᱟ ᱛᱮᱫᱚ᱾ ᱛᱚ ᱴᱷᱤᱠ ᱜᱮᱭᱟ, ᱱᱚᱣᱟ ᱵᱞᱚᱠ ᱵᱮᱲᱮ ᱨᱮ ᱦᱟᱸᱜ ᱡᱟᱦᱟᱸ ᱛᱤᱱᱟᱹᱜ ᱥᱟᱢᱟᱱ ᱠᱚᱠᱚ ᱟᱹᱜᱩ ᱟᱠᱟᱫ, ᱱᱚᱣᱟ ᱠᱚᱫᱚ ᱦᱟᱸᱜ ᱵᱚᱱ ᱧᱮᱞ ᱦᱩᱭ ᱠᱮᱜᱼᱟ᱾ ᱛᱚ ᱦᱟᱱᱛᱮ ᱵᱟᱡᱟᱨ ᱛᱟᱞᱟ ᱥᱮᱫ ᱵᱚ ᱵᱚᱞᱚ ᱧᱚᱜᱚᱜᱼᱟ᱾ ᱛᱚ ᱪᱚᱞᱚ, ᱚᱱᱛᱮ ᱨᱮᱦᱚᱸ ᱠᱟᱹᱢᱤ ᱢᱮᱱᱟᱜ ᱧᱚᱜᱼᱟ᱾ ᱟᱨ ᱱᱚᱣᱟ ᱫᱩᱨᱜᱟ ᱢᱚᱱᱰᱚᱯ ᱨᱮ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱱᱚᱜᱼᱚ ᱱᱚᱝᱠᱟ ᱠᱚ ᱵᱮᱱᱟᱣ ᱠᱮᱫ ᱛᱟᱵᱚ᱾ ᱱᱚᱣᱟ ᱫᱚ ᱱᱟᱦᱟᱜ ᱫᱩᱨᱜᱟ ᱢᱚᱱᱰᱚᱯ ᱠᱟᱱᱟ, ᱦᱮᱸ ᱪᱮ? ᱟᱨ ᱱᱚᱜᱼᱚ ᱱᱚᱝᱠᱟ ᱱᱟᱦᱟᱜ ᱱᱚᱰᱮᱱᱟᱜ ᱡᱟᱦᱟᱸ ᱪᱮ ᱯᱮᱱᱰᱮᱞ ᱠᱚ ᱵᱮᱱᱟᱣ ᱠᱮᱫᱼᱟ, ᱱᱚᱜᱼᱚ ᱱᱚᱝᱠᱟ ᱟᱹᱰᱤ ᱱᱟᱯᱟᱭ ᱜᱮ ᱧᱮᱞᱚᱜ ᱠᱟᱱᱟ᱾ ᱡᱟᱭᱦᱳᱠ᱾ ᱟᱨ ᱯᱷᱟᱭᱱᱟᱞᱤ ᱱᱟᱦᱟᱜ ᱵᱚ ᱥᱮᱴᱮᱨ ᱟᱠᱟᱱᱟ, ᱦᱮᱸ ᱪᱮ, ᱡᱟᱦᱟᱸ ᱨᱮ ᱨᱚᱛᱷᱚ ᱜᱟᱹᱰᱤ ᱠᱚ ᱵᱮᱱᱟᱣᱮᱫᱼᱟ᱾ ᱟᱨ ᱱᱚᱰᱮ ᱱᱚᱜᱼᱚ ᱱᱚᱝᱠᱟ ᱯᱩᱨᱟᱹ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱚᱜᱼᱚ ᱱᱚᱝᱠᱟ ᱠᱚ ᱵᱮᱱᱟᱣᱮᱫᱼᱟ᱾ ᱪᱮᱛᱟᱱ ᱨᱮ ᱦᱚᱲ ᱠᱤᱱ ᱫᱮᱡ ᱟᱠᱟᱱᱟ ᱛᱟᱵᱚ ᱦᱟᱱᱟ ᱯᱟᱥᱴᱟ, ᱡᱟᱦᱟᱸ ᱡᱮ ᱪᱩᱲᱚ, ᱢᱮᱱᱫᱚ ᱢᱚᱱᱫᱤᱨ ᱢᱩᱪᱟᱹᱫ ᱨᱮ ᱡᱟᱦᱟᱱᱟᱜ ᱠᱚ ᱵᱮᱱᱟᱣᱮᱫᱼᱟ, ᱦᱮᱸ ᱪᱮ᱾ ᱟᱨ ᱱᱚᱰᱮ ᱯᱩᱨᱟᱹ ᱠᱚ ᱠᱚᱞᱚᱨᱤᱝ ᱮᱫᱼᱟ, ᱯᱩᱨᱟᱹ ᱱᱚᱰᱮ ᱜᱮᱴ ᱠᱚ ᱞᱟᱜᱟᱣ ᱟᱠᱟᱫ ᱛᱟᱵᱚ, ᱨᱟᱭᱨᱚᱝᱯᱩᱨ ᱴᱟᱣᱩᱱ ᱯᱩᱞᱤᱥ ᱜᱮᱴ᱾ ᱟᱨ ᱪᱩᱱᱟ ᱛᱮᱠᱚ ᱯᱚᱛᱟᱣᱮᱫᱼᱟ ᱪᱮ ᱨᱚᱝ ᱛᱮ, ᱡᱟᱦᱳᱠ᱾ ᱱᱚᱰᱮ ᱱᱟᱦᱟᱜ ᱵᱟᱦᱟ ᱠᱚᱠᱚ ᱵᱮᱱᱟᱣ ᱡᱷᱟᱹᱴᱤ᱾ ᱱᱚᱰᱮ ᱠᱷᱚᱱ ᱜᱮ ᱦᱟᱸᱜ ᱯᱩᱡᱟᱹ ᱟᱨᱟᱢᱵᱷᱚᱜᱼᱟ ᱛᱟᱵᱚᱱ ᱱᱚᱝᱠᱟ, ᱦᱮᱸ ᱪᱮ? ᱟᱨ ᱱᱚᱰᱮ ᱠᱷᱚᱱ ᱜᱮ ᱯᱩᱡᱟᱹ ᱟᱨᱟᱢᱵᱷᱚᱜᱼᱟ᱾ ᱡᱟᱦᱳᱠ, ᱜᱟᱹᱰᱤ ᱟᱹᱰᱤ ᱩᱥᱩᱞ ᱜᱮᱭᱟ᱾ ᱟᱨ ᱱᱤᱛᱚᱜ ᱱᱟᱦᱟᱜ ᱚᱱᱟ ᱯᱟᱞᱮᱱᱚᱜ ᱨᱟᱯ ᱠᱚᱯᱲᱟ ᱠᱚ ᱞᱟᱜᱟᱣᱮᱫᱼᱟ ᱥᱮ ᱚᱱᱟ ᱪᱮᱛᱟᱱ ᱛᱮ ᱟᱨᱦᱚᱸ ᱱᱟᱦᱟᱜ ᱠᱚ ᱞᱟᱜᱟᱣᱟ, ᱚᱱᱟ ᱵᱟᱹᱧ ᱞᱟᱹᱭ ᱫᱟᱲᱮᱭᱟᱜᱼᱟ, ᱠᱤᱱᱛᱩ ᱠᱟᱹᱢᱤ ᱫᱚ ᱯᱩᱨᱟᱹ ᱠᱩᱨᱩᱢᱩᱴᱩ ᱠᱚ ᱪᱷᱩᱴᱟᱹᱣ ᱟᱠᱟᱱᱟ ᱱᱚᱝᱠᱟ, ᱦᱮᱸ ᱪᱮ? ᱱᱚᱜᱼᱚ ᱱᱚᱝᱠᱟ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱱᱚᱣᱟ ᱨᱚᱛᱷᱚ ᱜᱟᱹᱰᱤ ᱥᱩᱨ ᱞᱮ ᱥᱮᱴᱮᱨ ᱟᱠᱟᱱᱟ ᱟᱨ ᱯᱩᱨᱟᱹ ᱰᱮᱠᱳᱨᱮᱥᱚᱱ ᱫᱚ ᱪᱟᱹᱞᱩ ᱟᱠᱟᱱᱟ᱾ ᱛᱚ ᱚᱱᱛᱮ ᱢᱟᱲᱟᱝ ᱥᱮᱫ ᱥᱮᱱ ᱠᱟᱛᱮ ᱟᱨᱦᱚᱸ ᱱᱟᱦᱟᱜ ᱵᱚᱱ ᱧᱮᱞᱮᱜᱼᱟ ᱪᱮᱫ ᱞᱮᱠᱟ ᱠᱟᱞᱟᱨᱤᱝ ᱠᱚ ᱪᱟᱹᱞᱩ ᱟᱠᱟᱱᱟ ᱱᱟᱦᱟᱜ, ᱦᱮᱸ ᱥᱮ? ᱪᱚᱞᱚ᱾ ᱦᱚᱸ ᱜᱟᱛᱮ ᱠᱚ, ᱟᱨ ᱧᱮᱞ ᱧᱮᱞ ᱛᱮᱜᱮ ᱱᱟᱦᱟᱜ ᱱᱚᱜᱼᱚᱭ ᱟᱡᱟᱜ ᱛᱟᱭ ᱡᱟᱦᱟᱸ ᱪᱮ, ᱢᱟᱱᱮ ᱠᱚᱯᱲᱟ ᱠᱚ ᱞᱟᱜᱟᱣ ᱠᱮᱜᱼᱟ ᱱᱟᱦᱟᱜ, ᱟᱨ ᱟᱹᱰᱤ ᱛᱟᱜᱽᱲᱟ ᱧᱮᱞ ᱮᱱᱟ ᱱᱤᱛᱚᱜᱟᱜ ᱠᱚᱯᱲᱟ᱾ ᱟᱨ ᱢᱟᱲᱟᱝ ᱫᱚ ᱱᱟᱦᱟᱜ ᱛᱟᱵᱚ ᱚᱱᱟ ᱫᱚ ᱨᱟᱯ ᱠᱚᱯᱲᱟ ᱠᱚ ᱞᱟᱜᱟᱣ ᱞᱮᱜᱼᱟ ᱛᱟᱦᱮᱱ, ᱟᱨ ᱚᱱᱟ ᱥᱟᱶ ᱥᱟᱶᱛᱮ ᱪᱮᱛᱟᱱ ᱨᱮ ᱡᱟᱦᱟᱸ ᱪᱮ ᱦᱚᱲ ᱦᱟᱱᱟ ᱯᱟᱥᱴᱟ ᱠᱷᱚᱱ ᱵᱟᱹᱠᱤᱱ ᱫᱷᱚᱨᱟᱜ ᱠᱟᱱᱟ ᱛᱟᱦᱮᱱ, ᱱᱚᱰᱮ ᱵᱚᱱ ᱧᱮᱞ ᱫᱟᱲᱮᱭᱟᱠᱤᱱ ᱠᱟᱱᱟ, ᱡᱩᱢ ᱠᱟᱛᱮᱧ ᱫᱮᱠᱷᱟᱣ ᱟᱵᱚᱱ ᱠᱟᱱᱟ, ᱦᱮᱸ ᱪᱮ, ᱱᱚᱜᱼᱚ ᱱᱚᱝᱠᱟ, ᱱᱚᱜᱼᱚ ᱱᱚᱝᱠᱟ᱾ ᱟᱨ ᱱᱤᱛᱚᱜ ᱯᱩᱨᱟᱹ ᱰᱮᱠᱳᱨᱮᱥᱚᱱ ᱪᱟᱹᱞᱩ ᱟᱠᱟᱱᱟ ᱨᱚᱛᱷᱚ ᱜᱟᱹᱰᱤ᱾ ᱟᱨ ᱱᱚᱣᱟ ᱢᱟᱯᱮ ᱵᱟᱲᱟᱭ ᱜᱮᱭᱟ, ᱫᱤᱠᱩ ᱯᱟᱨᱟᱵᱽ ᱠᱟᱱᱟ ᱱᱟᱦᱟᱜ, ᱦᱮᱸ ᱪᱮ? ᱛᱚ ᱫᱤᱠᱩ ᱯᱟᱨᱟᱵᱽ ᱨᱮᱦᱚᱸ ᱟᱹᱰᱤ ᱡᱚᱵᱚᱨᱡᱚᱥᱛ ᱜᱮ ᱵᱷᱤᱲ ᱫᱚ ᱱᱟᱦᱟᱜ ᱦᱩᱭᱩᱜᱼᱟ ᱛᱟᱵᱚ᱾ ᱟᱨ ᱱᱚᱰᱮ ᱠᱟᱞᱟᱨᱤᱝ ᱯᱩᱨᱟᱹ ᱪᱟᱹᱞᱩ ᱟᱠᱟᱱᱟ ᱨᱚᱛᱷᱚ ᱜᱟᱹᱰᱤ ᱨᱮ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱰᱮ ᱠᱤᱱ ᱵᱮᱱᱟᱣᱮᱫᱼᱟ ᱯᱩᱨᱟᱹ ᱱᱟᱦᱟᱜ, ᱦᱮᱸ ᱪᱮ? ᱱᱚᱝᱠᱟ ᱠᱟᱞᱟᱨᱤᱝ ᱪᱟᱹᱞᱩ ᱟᱠᱟᱱᱟ, ᱯᱩᱨᱟᱹ ᱪᱮᱦᱨᱟ ᱠᱚ ᱵᱮᱱᱟᱣᱮᱫᱼᱟ᱾ ᱟᱨ ᱨᱚᱛᱷᱚ ᱜᱟᱹᱰᱤ ᱡᱟᱦᱳ ᱟᱹᱰᱤ ᱱᱟᱯᱟᱭ ᱦᱩᱭ ᱟᱠᱟᱱᱟ᱾ ᱟᱨ ᱯᱷᱳᱴᱳ ᱱᱟᱦᱟᱜ ᱠᱚ ᱵᱮᱱᱟᱣᱮᱫ ᱛᱟᱵᱚᱱ, ᱱᱚᱣᱟ ᱫᱚ ᱯᱨᱚᱛᱮᱠ ᱥᱮᱨᱢᱟ ᱜᱮ ᱯᱷᱳᱴᱳ ᱫᱚᱠᱚ ᱵᱮᱱᱟᱣ ᱨᱩᱣᱟᱹᱲᱟ ᱱᱚᱜᱼᱚ ᱱᱚᱝᱠᱟ, ᱦᱮᱸ ᱪᱮ? ᱱᱚᱜᱼᱚ ᱱᱚᱝᱠᱟ ᱟᱹᱰᱤ ᱡᱷᱟᱠᱟᱥ ᱧᱮᱞᱚᱜ ᱠᱟᱱᱟ ᱡᱟᱦᱳ᱾ ᱟᱨ ᱪᱮᱛᱟᱱ ᱦᱚᱸ ᱱᱚᱝᱠᱟ ᱠᱚ ᱵᱮᱱᱟᱣ ᱦᱩᱭ ᱠᱮᱜᱼᱟ ᱱᱟᱦᱟᱜ ᱛᱟᱵᱚ᱾ ᱟᱨ ᱱᱚᱣᱟ ᱠᱟᱯᱲᱟ ᱱᱟᱦᱟᱜ ᱠᱚ ᱞᱟᱜᱟᱣ ᱠᱮᱜᱼᱟ ᱪᱮᱛᱟᱱ ᱛᱮ, ᱡᱟᱦᱟᱸ ᱪᱮ ᱪᱮᱨᱦᱟ ᱧᱮᱞᱚᱜᱼᱟ᱾ ᱱᱚᱜᱼᱚ ᱱᱚᱝᱠᱟ ᱠᱟᱞᱟᱨᱤᱝ ᱯᱩᱨᱟᱹ ᱦᱩᱭ ᱟᱠᱟᱱᱟ᱾ ᱯᱷᱮᱱᱥᱤᱝ ᱱᱟᱥᱮᱱᱟᱜ ᱵᱟᱹᱠᱤ ᱟᱠᱟᱱᱟ ᱛᱟᱵᱚ, ᱦᱮᱸ ᱪᱮ, ᱟᱨᱦᱚᱸ ᱱᱟᱦᱟᱜ ᱠᱚ ᱵᱮᱱᱟᱣᱟ ᱚᱱᱟ ᱯᱩᱸᱰ ᱯᱩᱸᱰ ᱛᱮ ᱡᱟᱦᱟᱸ ᱱᱟᱦᱟᱜ ᱢᱮᱱᱟᱜᱼᱟ, ᱚᱱᱠᱟ ᱛᱮ ᱱᱟᱦᱟᱜ ᱠᱚ ᱵᱮᱱᱟᱣᱟ᱾ ᱟᱨ ᱱᱚᱝᱠᱟ ᱛᱮ ᱯᱩᱨᱟᱹ ᱪᱟᱹᱞᱩ ᱟᱠᱟᱱᱟ ᱵᱮᱱᱟᱣ ᱫᱚ᱾ ᱱᱚᱜᱼᱚ ᱱᱚᱝᱠᱟ ᱱᱚᱰᱮ ᱯᱩᱨᱟᱹ ᱱᱚᱰᱮ ᱥᱟᱨ ᱛᱟᱹᱠᱤᱱ ᱠᱤᱱ ᱪᱟᱹᱞᱩ ᱟᱠᱟᱫᱼᱟ, ᱯᱮᱱᱴᱤᱝ ᱮᱫᱼᱟ ᱠᱤᱱ ᱛᱟᱵᱚ ᱯᱩᱨᱟᱹ᱾ ᱟᱨ ᱱᱚᱛᱮ ᱦᱚᱸ ᱯᱩᱨᱟᱹ ᱠᱟᱞᱟᱨᱤᱝ ᱪᱟᱹᱞᱩ ᱟᱠᱟᱱᱟ, ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ᱾ ᱟᱪᱪᱷᱟ, ᱱᱚᱣᱟ ᱴᱩᱠᱩᱡ ᱨᱮ ᱴᱮᱯ ᱡᱟᱦᱟᱸ ᱠᱚ ᱯᱷᱤᱴᱤᱝ ᱟᱠᱟᱫᱼᱟ, ᱟᱹᱰᱤ ᱱᱟᱣᱟ ᱢᱚᱰᱮᱞ ᱛᱟᱵᱚ᱾ ᱱᱚᱰᱮ ᱢᱮᱰᱟᱢ ᱫᱟᱜ ᱛᱮᱛᱟᱝ ᱠᱮᱫᱮᱭᱟ, ᱟᱫᱚ ᱫᱟᱜ ᱮ ᱧᱩ ᱧᱚᱜᱮᱜᱼᱟ᱾ ᱵᱟᱹᱵᱩ ᱦᱚᱸ ᱚᱱᱟ ᱥᱩᱨ ᱨᱮᱜᱮ ᱢᱮᱱᱟᱭᱟ᱾ ᱟᱹᱰᱤ ᱱᱟᱣᱟ ᱢᱚᱰᱮᱞ, ᱢᱟᱱᱮ ᱵᱟᱹᱵᱩ ᱟᱹᱰᱤ ᱡᱳᱨᱮ ᱞᱟᱸᱫᱟᱭᱟ᱾ ᱚᱱᱟ ᱴᱩᱠᱩᱡ ᱨᱮ ᱡᱟᱦᱟᱸ ᱴᱮᱯ ᱠᱚ ᱯᱷᱤᱴᱤᱝ ᱟᱠᱟᱫᱼᱟ ᱥᱮ, ᱱᱟᱣᱟ ᱜᱮ ᱧᱮᱞᱮᱜᱼᱟ ᱛᱚ, ᱟᱹᱰᱤ ᱡᱳᱨᱮ ᱞᱟᱸᱫᱟᱭᱮᱜᱼᱟ᱾ ᱵᱟᱹᱵᱩ, ᱪᱮᱫ ᱞᱮᱠᱟ ᱧᱮᱞᱚᱜ ᱠᱟᱱᱟ ᱵᱟ? ᱠᱚᱭᱚᱜ ᱧᱚᱜ ᱢᱮᱥᱮ᱾ ᱫᱷᱚᱱᱚ, ᱫᱷᱚᱱᱚ, ᱠᱚᱭᱚᱜ ᱧᱚᱜ ᱢᱮᱥᱮ᱾ ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ ᱢᱟᱥᱮ ᱫᱮᱠᱷᱟᱣ ᱢᱮ, ᱮᱠᱥᱚᱱ᱾ ᱚᱱᱟ ᱠᱚᱫᱚ ᱵᱟᱭ ᱞᱟᱸᱫᱟᱭᱮᱜᱼᱟ᱾ ᱚᱱᱮ ᱤᱧ ᱢᱮᱱᱮᱜᱼᱟ, ᱱᱚᱣᱟ ᱫᱚ ᱤᱧ ᱵᱟᱹᱧ ᱜᱟᱱᱮᱫ ᱫᱚ, ᱤᱧ ᱢᱟ ᱱᱚᱝᱠᱟᱭᱮᱜᱼᱟ, ᱱᱚᱝᱠᱟᱭᱮᱜᱼᱟ᱾ ᱱᱚᱝᱠᱟ᱾ ᱦᱳᱭ, ᱦᱳᱭ᱾ ᱡᱟᱦᱳ, ᱟᱹᱰᱤ ᱮᱠᱥᱟᱭᱴᱮᱰ ᱦᱩᱭᱱᱟ᱾ ᱦᱚᱸ ᱜᱟᱛᱮ ᱠᱚ, ᱱᱤᱛᱚᱜ ᱱᱟᱦᱟᱜ ᱥᱤᱴᱤ ᱵᱟᱡᱟᱨ ᱵᱚ ᱵᱚᱞᱚ ᱟᱠᱟᱱᱟ᱾ ᱟᱨ ᱵᱟᱹᱵᱩ ᱱᱚᱰᱮ ᱯᱩᱨᱟᱹ ᱧᱮᱞ ᱵᱟᱲᱟᱭᱮᱫ, ᱠᱷᱮᱞᱱᱟ ᱠᱚ ᱧᱮᱞᱮᱫᱼᱟ ᱱᱚᱛᱮ᱾ ᱟᱨ ᱢᱮᱰᱟᱢ ᱱᱚᱛᱮ ᱨᱮ ᱧᱮᱞ ᱵᱟᱲᱟᱭᱮᱫ ᱛᱟᱵᱚ, ᱯᱩᱨᱟᱹ ᱰᱨᱮᱥ ᱠᱚ ᱱᱟᱦᱟᱜ ᱧᱮᱞᱮᱫᱼᱟ, ᱦᱮᱸ ᱪᱮ᱾ ᱟᱨ ᱟᱹᱰᱤ ᱪᱚᱨᱚᱠ ᱪᱚᱨᱚᱠᱟᱜ ᱠᱚ ᱟᱹᱜᱩ ᱟᱠᱟᱫᱼᱟ ᱡᱟᱦᱳ᱾ ᱟᱨ ᱱᱚᱰᱮ ᱢᱟ ᱰᱮᱞᱤ ᱜᱮ ᱱᱟᱦᱟᱜ ᱢᱟᱱᱮ ᱯᱷᱨᱮᱥ ᱯᱷᱨᱮᱥ ᱜᱮ ᱧᱟᱢᱚᱜᱼᱟ᱾ ᱛᱚ ᱢᱟᱲᱟᱝ ᱥᱮᱫ ᱵᱚᱱ ᱧᱮᱞᱮᱫᱼᱟ ᱱᱟᱦᱟᱜ ᱪᱮᱫ ᱠᱚ ᱢᱮᱱᱟᱜᱼᱟ ᱟᱨᱦᱚᱸ᱾ ᱱᱚᱛᱮ ᱨᱮ ᱵᱟᱹᱵᱩ ᱢᱮᱱᱟᱭᱟ, ᱯᱩᱨᱟᱹ ᱫᱷᱮᱭᱟᱱ ᱛᱮ ᱧᱮᱞᱮᱫᱼᱟ ᱛᱟᱵᱚ ᱪᱮᱫ ᱪᱮᱫ ᱠᱚ ᱚᱰᱚᱠ ᱟᱠᱟᱫ ᱱᱚᱰᱮ᱾ ᱱᱚᱰᱮ ᱯᱩᱨᱟᱹ ᱱᱚᱡᱚᱨ ᱨᱮ ᱢᱮᱱᱟᱭᱟ, ᱪᱮᱫ ᱪᱮᱫ ᱱᱚᱰᱮ ᱢᱮᱱᱟᱜᱼᱟ, ᱡᱚᱛᱚᱭ ᱧᱮᱞᱮᱫᱼᱟ ᱛᱟᱵᱚ ᱱᱚᱰᱮ᱾ ᱟᱹᱰᱤ ᱜᱟᱱᱮ ᱫᱷᱚᱨᱟᱣ ᱟᱠᱟᱫ ᱱᱚᱰᱮ᱾ ᱱᱚᱰᱮ ᱫᱚ ᱵᱨᱮᱱᱰᱮᱰ ᱵᱟᱞᱟ, ᱠᱣᱟᱞᱤᱴᱤ ᱵᱟᱞᱟ ᱦᱮᱱᱟᱜᱼᱟ, ᱵᱟᱪᱮ ᱵᱟ? ᱦᱚᱸ᱾ ᱟᱪᱪᱷᱟ᱾ ᱯᱩᱨᱟᱹᱢ ᱠᱩᱥᱤᱭᱟᱜ ᱠᱟᱱᱟ, ᱦᱮᱸ? ᱦᱚᱸ, ᱟᱪᱪᱷᱟ, ᱪᱚᱞᱚ, ᱧᱮᱞ ᱦᱩᱭ ᱞᱮᱜᱮ, ᱢᱟ ᱛᱚᱵᱮ ᱧᱮᱞ ᱧᱚᱜ ᱟᱨᱦᱚᱸ ᱪᱮᱫ ᱠᱚ ᱦᱮᱱᱟᱜᱼᱟ᱾ ᱱᱚᱰᱮ ᱵᱚᱛᱚᱞ ᱠᱚ ᱢᱮᱱᱟᱜᱼᱟ, ᱟᱹᱰᱤ ᱪᱚᱨᱚᱠ ᱪᱚᱨᱚᱠᱟᱜ ᱡᱚᱛᱟ ᱠᱚ ᱢᱮᱱᱟᱜᱼᱟ ᱛᱟᱵᱚ᱾ ᱟᱨ ᱟᱹᱰᱤ ᱜᱟᱱ ᱜᱮ ᱰᱨᱮᱥ, ᱟᱭᱢᱟ ᱰᱨᱮᱥ ᱢᱮᱱᱟᱜᱼᱟ᱾ ᱯᱩᱨᱟᱹᱢ ᱠᱩᱥᱤᱭᱟᱜ ᱠᱟᱱᱟ, ᱦᱮᱸ? ᱵᱟᱹᱵᱩ ᱱᱚᱰᱮ ᱟᱡᱨᱮᱱ ᱜᱟᱛᱮ ᱥᱟᱶ ᱯᱷᱳᱴᱳ ᱧᱚᱜᱚᱜ ᱠᱟᱱᱟ ᱛᱟᱵᱚ᱾ ᱢᱟᱥᱮ ᱵᱟ, ᱠᱚᱭᱚᱜ ᱧᱚᱜ ᱢᱮᱥᱮ᱾ ᱛᱟᱵᱚᱱ ᱱᱚᱜᱼᱚ ᱱᱚᱝᱠᱟ ᱢᱮᱰᱟᱢ ᱛᱟᱹᱠᱤᱱ ᱠᱤᱱ ᱨᱟᱠᱟᱵ ᱠᱟᱱᱟ᱾ ᱟᱨ ᱱᱤᱛᱚᱜ ᱫᱚ ᱱᱟᱦᱟᱜ ᱠᱚᱥᱢᱳ ᱵᱟᱡᱟᱨ ᱵᱚ ᱦᱮᱡ ᱟᱠᱟᱱᱟ, ᱦᱮᱸ ᱪᱮ? ᱱᱚᱝᱠᱟ ᱫᱟᱬᱟ ᱧᱚᱜᱮᱜᱼᱟ ᱞᱮ ᱠᱚᱥᱢᱳ ᱵᱟᱡᱟᱨ, ᱪᱮᱫ ᱠᱚ ᱢᱮᱱᱟᱜᱼᱟ ᱱᱚᱰᱮ ᱵᱚᱱ ᱧᱮᱞ ᱧᱚᱜᱮᱜᱼᱟ ᱦᱟᱸᱜ᱾ ᱨᱮᱱᱠᱳᱴ ᱢᱤᱫᱴᱟᱝ ᱞᱮ ᱦᱟᱛᱟᱣ ᱟᱠᱟᱫᱼᱟ, ᱟᱨ ᱵᱟᱫ ᱵᱟᱹᱠᱤ ᱫᱚ ᱦᱟᱸᱜ ᱚᱲᱟᱜ ᱨᱮᱞᱮ ᱫᱮᱠᱷᱟᱣ ᱟᱯᱮᱭᱟ ᱪᱮᱫ ᱪᱮᱫ ᱞᱮ ᱟᱹᱜᱩ ᱟᱠᱟᱫᱼᱟ ᱱᱟᱦᱟᱜ, ᱦᱮᱸ ᱪᱮ? ᱱᱚᱰᱮᱱᱟᱜ ᱱᱚᱜᱼᱚ ᱱᱚᱝᱠᱟ ᱩᱭᱩᱝ ᱨᱮ ᱢᱮᱱᱟᱜ ᱠᱤᱱᱟ ᱯᱩᱨᱟᱹ᱾ ᱱᱚᱰᱮ ᱦᱟᱸᱜ ᱵᱟᱪᱷᱟᱣ ᱧᱚᱜᱮᱜᱼᱟ ᱠᱤᱱ ᱢᱮᱰᱟᱢ᱾ ᱪᱮᱫ ᱮᱢ ᱠᱩᱥᱤᱭᱟᱜ ᱠᱟᱱᱟ, ᱪᱮᱫ ᱮᱢ ᱦᱟᱛᱟᱣᱟ ᱱᱚᱰᱮ? ᱵᱟᱹᱵᱩ ᱡᱮᱠᱷᱟ ᱫᱚᱛᱚ ᱯᱮᱱᱴ ᱞᱤᱧ ᱧᱮᱞ ᱧᱚᱜᱮᱜᱼᱟ ᱦᱟᱸᱜ, ᱦᱮᱸ ᱪᱮ? ᱱᱚᱛᱮ ᱢᱟ ᱡᱚᱛᱚ ᱞᱮᱰᱤᱥ ᱟᱭᱴᱮᱢ ᱠᱟᱱᱟ ᱦᱟᱸᱜ, ᱦᱮᱸ ᱪᱮ? ᱟᱨ ᱱᱚᱛᱮ ᱡᱤᱱᱥ ᱠᱚᱦᱚᱸ ᱟᱹᱰᱤ ᱛᱟᱜᱽᱲᱟ ᱛᱟᱜᱽᱲᱟ ᱜᱮ ᱢᱮᱱᱟᱜᱼᱟ᱾ ᱟᱨ ᱵᱟᱹᱵᱩ ᱚᱨ ᱵᱟᱲᱟᱭᱟ ᱦᱟᱱᱛᱮ, ᱫᱟᱬᱟ ᱵᱟᱲᱟᱭᱟ ᱯᱩᱨᱟᱹ ᱢᱟᱥᱛᱤ ᱨᱮ ᱢᱮᱱᱟᱭᱟ ᱯᱩᱨᱟᱹ᱾ ᱛᱚ ᱴᱷᱤᱠ ᱜᱮᱭᱟ, ᱧᱮᱞ ᱧᱚᱜ ᱞᱮᱜᱮ ᱞᱮ ᱠᱟᱹᱡ᱾ ᱪᱮᱫ ᱠᱚᱢ ᱨᱚᱲ ᱧᱚᱜᱟ ᱱᱚᱰᱮ? ᱟᱨ ᱵᱟᱹᱵᱩᱣᱟᱜ ᱫᱚᱛᱚ ᱯᱮᱱᱴ ᱜᱮ ᱵᱟᱹᱧ ᱧᱟᱢ ᱫᱟᱲᱮᱭᱟᱜ ᱠᱟᱱᱟ᱾ ᱦᱚᱸ᱾ ᱜᱟᱱᱚᱜ ᱜᱮᱭᱟ, ᱴᱷᱤᱠ ᱜᱮᱭᱟ᱾ ᱥᱤᱠᱨᱮᱴ ᱯᱮᱱᱴ ᱵᱟᱹᱵᱩ ᱞᱟᱹᱜᱤᱫ᱾ ᱛᱚ ᱴᱷᱤᱠ ᱜᱮᱭᱟ, ᱦᱮᱸ ᱪᱮ? ᱧᱮᱞ ᱧᱚᱜ ᱜᱮᱭᱟ ᱟᱨᱠᱤ᱾ ᱦᱚᱸ ᱜᱟᱛᱮ ᱠᱚ, ᱯᱷᱟᱭᱱᱟᱞᱤ ᱟᱞᱮᱭᱟᱜ ᱫᱟᱬᱟ ᱠᱟᱹᱢᱤ ᱦᱚᱨᱟ ᱛᱟᱞᱮ ᱦᱩᱭᱱᱟ, ᱟᱨ ᱚᱱᱟ ᱥᱟᱶ ᱥᱟᱶᱛᱮ ᱡᱟᱦᱟᱸ ᱪᱮ ᱱᱟᱜ ᱯᱷᱳᱴᱳ ᱛᱚᱞ ᱦᱚᱪᱚ ᱞᱮ ᱮᱢ ᱞᱮᱫᱼᱟ ᱛᱟᱦᱮᱱ, ᱵᱟᱹᱵᱩ ᱟᱡ ᱢᱟᱢᱟ ᱵᱟᱵᱟ ᱦᱟᱜ, ᱛᱚ ᱚᱱᱟ ᱦᱚᱸᱞᱮ ᱵᱮᱱᱟᱣ ᱦᱩᱭ ᱠᱮᱜᱼᱟ ᱟᱨ ᱨᱤᱥᱤᱵᱷ ᱠᱮᱜᱼᱟ ᱞᱮ ᱱᱟᱦᱟᱜ, ᱮᱢᱟᱜ ᱞᱮᱭᱟᱭ᱾ ᱟᱫᱚ ᱱᱤᱛᱚᱜ ᱫᱚ ᱚᱲᱟᱜ ᱥᱮᱱ ᱞᱮ ᱥᱮᱱᱚᱜᱼᱟ ᱛᱟᱵᱚ ᱵᱟᱪᱮ, ᱦᱮᱸ? ᱵᱟᱹᱵᱩ, ᱪᱮᱫ ᱠᱚᱢ ᱞᱟᱹᱭ ᱧᱚᱜᱟ ᱵᱟ? ᱫᱟᱜ ᱮ ᱧᱩᱨᱮᱜᱼᱟ ᱪᱮ? ᱫᱟᱜ ᱮ ᱧᱩᱨᱮᱜᱼᱟ ᱛᱟᱵᱚ ᱪᱮ ᱢᱤᱫᱴᱤᱡ ᱵᱟᱨᱭᱟ᱾ ᱟᱨ ᱢᱮᱰᱟᱢ ᱪᱮᱫ ᱠᱚᱢ ᱞᱟᱹᱭᱟ? ᱟᱪᱪᱷᱟ, ᱛᱚ ᱴᱷᱤᱠ ᱜᱮᱭᱟ, ᱫᱮᱞᱟ ᱚᱲᱟᱜ ᱞᱮ ᱥᱮᱴᱮᱨ ᱞᱮᱱ ᱜᱮ, ᱦᱮᱸ ᱪᱮ? ᱟᱨ ᱪᱮᱫ ᱪᱮᱫ ᱞᱮ ᱦᱟᱛᱟᱣ ᱟᱠᱟᱫ ᱦᱟᱸᱜ ᱥᱟᱱᱟᱢᱟᱜ ᱞᱮ ᱫᱮᱠᱷᱟᱣ ᱟᱯᱮᱭᱟ᱾ ᱛᱚ ᱪᱚᱞᱚ, ᱫᱟᱠᱟ ᱠᱚᱦᱚᱸ ᱱᱤᱛᱚᱜ ᱨᱮᱸᱜᱮᱡ ᱠᱟᱱᱟ, ᱧᱤᱫᱟᱹ ᱥᱤᱸᱜᱟᱹᱲ ᱫᱟᱠᱟ᱾ ᱛᱚ ᱡᱟᱹᱥᱛᱤ ᱵᱟᱝ ᱵᱤᱞᱚᱢ ᱠᱟᱛᱮᱫ ᱪᱚᱞᱚ, ᱤᱱᱠᱟᱹ ᱫᱷᱟᱨᱟ ᱜᱮ ᱢᱟ, ᱦᱮᱸ ᱪᱮ? ᱟᱨ ᱢᱟᱨᱠᱮᱴ ᱛᱟᱞᱟ ᱨᱮᱜᱮ ᱦᱟᱸᱜ ᱢᱮᱱᱟᱜ ᱞᱮᱭᱟ, ᱢᱮᱱᱫᱚ ᱱᱚᱣᱟ ᱪᱮᱫ ᱠᱚ ᱢᱮᱛᱟᱜᱟᱜᱼᱟ, ᱦᱚᱨᱚ ᱯᱟᱨᱵᱚᱛᱤ ᱢᱮᱰᱤᱥᱤᱱ ᱥᱴᱳᱨ᱾ ᱟᱨ ᱱᱟᱦᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱥᱚᱨᱱᱟᱠᱟᱨ ᱡᱩᱭᱮᱞᱟᱨᱥ᱾ ᱛᱚ ᱴᱷᱤᱠ ᱜᱮᱭᱟ, ᱢᱟ ᱛᱚᱵᱮ ᱤᱱᱠᱟᱹ ᱫᱷᱟᱨᱟ ᱜᱮᱵᱚ ᱨᱚᱯᱚᱲᱟ᱾ ᱚᱲᱟᱜ ᱥᱮᱴᱮᱨ ᱠᱟᱛᱮ ᱱᱟᱦᱟᱜ ᱪᱮᱫ ᱠᱚᱞᱮ ᱦᱟᱛᱟᱣ ᱟᱠᱟᱫ ᱚᱱᱟ ᱠᱚᱞᱮ ᱫᱮᱠᱷᱟᱣ ᱟᱯᱮᱭᱟ᱾ ᱛᱚ ᱪᱚᱞᱚ, ᱚᱲᱟᱜ ᱵᱚ ᱥᱮᱴᱮᱨ ᱞᱮᱱ ᱜᱮ᱾ ᱦᱚᱸ ᱜᱟᱛᱮ ᱠᱚ, ᱟᱨ ᱯᱷᱟᱭᱱᱟᱞᱤ ᱨᱟᱭᱨᱚᱝᱯᱩᱨ ᱜᱟᱲ ᱵᱟᱡᱟᱨ ᱨᱮ ᱡᱟᱦᱟᱸ ᱛᱤᱱᱟᱹᱜ ᱠᱤᱨᱤᱧ ᱵᱟᱲᱟ ᱠᱚ ᱛᱟᱦᱮᱸᱜᱼᱟ, ᱚᱱᱟ ᱠᱚᱫᱚ ᱱᱟᱦᱟᱜ ᱞᱮ ᱦᱩᱭ ᱥᱟᱹᱛ ᱟᱠᱟᱫ ᱛᱟᱵᱚ, ᱦᱮᱸ ᱪᱮ? ᱟᱨ ᱱᱚᱜᱼᱚᱭ ᱫᱟᱜ ᱱᱟᱦᱟᱜ ᱢᱤᱫᱴᱤᱡ ᱵᱟᱨᱭᱟ ᱧᱩᱨᱮᱜᱼᱟ᱾ ᱟᱫᱚ ᱱᱤᱛᱚᱜ ᱫᱚ ᱚᱲᱟᱜ ᱥᱮᱱ ᱞᱮ ᱨᱩᱣᱟᱹᱲ ᱡᱟᱣᱨᱟᱜ ᱠᱟᱱᱟ, ᱱᱤᱡᱮᱨᱟᱜ ᱵᱟᱥᱟ ᱰᱮᱨᱟ ᱥᱮᱫ ᱜᱮ᱾ ᱟᱨ ᱢᱮᱰᱟᱢ, ᱪᱮᱫ ᱠᱚᱢ ᱞᱟᱹᱭ ᱧᱚᱜᱟ ᱛᱟᱞᱟᱝ? ᱟᱪᱪᱷᱟ, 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 ᱴᱷᱤᱠ ᱜᱮᱭᱟ᱾ ᱫᱟᱠᱟ ᱠᱚᱦᱚᱸ ᱨᱮᱸᱜᱮᱡ ᱠᱟᱱᱟ, ᱢᱮᱱᱫᱚ ᱥᱤᱸᱜᱟᱹᱲ ᱫᱟᱠᱟ ᱨᱮᱸᱜᱮᱡ ᱠᱟᱱᱟ ᱛᱟᱵᱚ᱾ ᱵᱟᱯᱟ, ᱪᱮᱫ ᱠᱚᱢ ᱞᱟᱹᱭᱟ ᱵᱟ? ᱪᱮᱫ ᱠᱚᱢ ᱞᱟᱹᱭ ᱧᱚᱜᱟ? ᱟᱪᱪᱷᱟ, ᱟᱪᱪᱷᱟ, ᱫᱟᱜ ᱮ ᱧᱩᱨᱮᱜᱼᱟ, ᱦᱮᱸ ᱪᱮ? ᱟᱨ ᱨᱚᱛᱷᱚ ᱱᱟᱦᱟᱜ ᱥᱮᱴᱮᱨᱚᱜ ᱠᱟᱱᱟ, ᱨᱚᱛᱷᱚ ᱧᱮᱞ ᱵᱚ ᱥᱮᱱᱚᱜᱼᱟ ᱢᱮᱱᱮᱫᱼᱟ ᱵᱟᱹᱵᱩ, ᱦᱮᱸ ᱪᱮ? ᱛᱚ ᱪᱚᱞᱚ, ᱡᱟᱹᱥᱛᱤ ᱵᱟᱝ ᱜᱟᱞᱚᱪ ᱠᱟᱛᱮ ᱚᱲᱟᱜ ᱨᱮ ᱱᱟᱦᱟᱜ ᱵᱚ ᱨᱚᱯᱚᱲ ᱠᱟᱱᱟ, ᱦᱮᱸ ᱪᱮ? ᱛᱚ ᱪᱚᱞᱚ, let's ᱜᱳ᱾ ᱵᱟᱰᱟᱭ, ᱵᱟᱰᱟᱭ᱾ ᱵᱟᱭ ᱜᱟᱱᱚᱜᱼᱟ, ᱛᱷᱚᱲᱟ᱾